ᱡᱚᱦᱟᱨ, ᱤᱧ ᱜᱚᱱᱮᱥ ᱥᱚᱨᱮᱱ, ᱟᱯᱮ ᱥᱟᱱᱟᱢ ᱠᱚᱜᱮ ᱴᱨᱟᱭᱤᱵᱽ ᱴᱤᱵᱷᱤ ᱨᱤᱧ ᱥᱟᱹᱜᱩᱱ ᱫᱟᱨᱟᱢ ᱯᱮᱭᱟ᱾ ᱱᱤᱛ ᱵᱚᱱ ᱧᱮᱞ ᱮᱫᱟ ᱥᱟᱱᱛᱟᱞᱤ ᱥᱯᱮᱥᱟᱞ᱾ ᱳᱭᱮᱥᱴ ᱵᱮᱝᱜᱚᱞ ᱯᱚᱱᱚᱛ ᱵᱟᱸᱠᱩᱲᱟ ᱦᱚᱱᱚᱛ ᱨᱮᱱᱟᱜ ᱠᱟᱥᱤᱰᱤ ᱯᱷᱩᱴᱵᱚᱞ ᱠᱷᱮᱞᱳᱰ ᱰᱟᱹᱦᱤ ᱨᱮ ᱥᱟᱹᱨᱤ ᱫᱷᱚᱨᱚᱢ ᱦᱮᱞᱢᱮᱞ ᱦᱩᱭᱮᱱᱟ᱾ ᱚᱱᱟ ᱦᱮᱞᱢᱮᱞ ᱴᱷᱟᱶ ᱨᱮ ᱟᱭᱢᱟ ᱥᱟᱹᱨᱤ ᱫᱷᱚᱨᱚᱢ ᱫᱩᱞᱟᱹᱲᱤᱭᱟᱹ ᱥᱟᱶᱛᱟ, ᱥᱟᱱᱛᱟᱞ ᱥᱟᱶᱛᱟ ᱨᱮᱱ ᱢᱟᱹᱡᱷᱤ ᱦᱚᱯᱚᱱ ᱠᱚ ᱥᱮᱴᱮᱨ ᱛᱟᱦᱮᱸ ᱠᱟᱱᱟ᱾ ᱚᱱᱟ ᱦᱮᱞᱢᱮᱞ ᱫᱚ ᱢᱟᱹᱡᱷᱤ ᱯᱟᱨᱜᱟᱱᱟ ᱢᱚᱦᱚᱞ ᱨᱮᱱ ᱥᱚᱦᱮᱫ ᱠᱚ ᱥᱟᱯᱲᱟᱣ ᱞᱮᱫᱟ᱾ ᱥᱟᱹᱨᱤ ᱫᱷᱚᱨᱚᱢ ᱦᱮᱞᱢᱮᱞ ᱤᱫᱤ ᱠᱟᱛᱮᱫ ᱢᱤᱫ ᱢᱟᱨᱟᱝ ᱜᱟᱞᱚᱪ ᱟᱠᱷᱲᱟ ᱦᱩᱭ ᱮᱱᱟ᱾ ᱚᱱᱟ ᱫᱚ ᱦᱩᱭ ᱮᱱᱟ ᱵᱟᱸᱠᱩᱲᱟ ᱦᱚᱱᱚᱛ ᱠᱷᱟᱛᱲᱟ ᱵᱞᱚᱠ ᱠᱟᱥᱤᱰᱤ ᱟᱛᱳ ᱨᱮᱭᱟᱜ ᱯᱷᱩᱴᱵᱚᱞ ᱰᱟᱹᱦᱤ ᱨᱮ᱾ ᱚᱱᱟ ᱦᱮᱞᱢᱮᱞ ᱨᱮᱫᱚ ᱥᱟᱭ ᱜᱮᱥᱟᱭ ᱥᱟᱱᱛᱟᱲ ᱦᱚᱲ ᱠᱚ ᱡᱟᱣᱨᱟ ᱞᱮᱱ ᱛᱟᱦᱮᱸᱫ᱾ ᱟᱨ ᱚᱱᱟ ᱦᱮᱞᱢᱮᱞ ᱨᱮᱫᱚ ᱢᱟᱹᱡᱷᱤ ᱯᱟᱨᱜᱟᱱᱟ ᱢᱚᱦᱚᱞ ᱨᱮᱱ ᱜᱮ ᱟᱹᱰᱤ ᱜᱟᱱ ᱦᱚᱲ ᱜᱮᱠᱚ ᱡᱟᱣᱨᱟ ᱞᱮᱱ ᱛᱟᱦᱮᱸᱫ᱾ ᱚᱱᱟ ᱥᱟᱹᱨᱤ ᱫᱷᱚᱨᱚᱢ ᱦᱮᱞᱢᱮᱞ ᱨᱮᱫᱚ ᱟᱭᱳ, ᱵᱟᱵᱟ, ᱜᱤᱫᱟᱹᱨ, ᱯᱤᱫᱟᱹᱨ, ᱦᱟᱲᱟᱢ, ᱵᱩᱰᱷᱤ ᱥᱟᱱᱟᱢ ᱜᱮᱠᱚ ᱥᱮᱞᱮᱫ ᱞᱮᱱ ᱛᱟᱦᱮᱸᱫ᱾ ᱜᱟᱞᱢᱟᱨᱟᱣ ᱟᱸᱡᱚᱢ ᱠᱟᱛᱮ ᱥᱟᱱᱟᱢ ᱦᱚᱲ ᱜᱮ ᱵᱟᱝᱢᱟ ᱟᱹᱰᱤ ᱨᱟᱹᱥᱠᱟᱹ ᱜᱮᱠᱚ ᱟᱴᱠᱟᱨ ᱞᱮᱫ ᱛᱟᱦᱮᱸᱫ᱾ ᱛᱤᱱᱟᱹᱜ ᱫᱤᱱ ᱪᱟᱞᱟᱜ ᱠᱟᱱᱟ ᱦᱩᱱᱟᱹᱝ ᱜᱮ ᱫᱤᱥᱚᱢ ᱫᱩᱱᱤᱭᱟᱹ ᱨᱮ ᱧᱮᱞᱚᱜ ᱠᱟᱱᱟ ᱫᱷᱚᱨᱚᱢ ᱨᱮᱭᱟᱜ ᱮᱯᱮᱨᱦᱮᱸᱰᱮᱡ ᱦᱚᱸ ᱪᱟᱞᱟᱜ ᱠᱟᱱᱟ᱾ ᱢᱮᱱᱠᱷᱟᱱ ᱥᱟᱱᱛᱟᱲ ᱦᱚᱲ ᱠᱚ ᱚᱠᱟ ᱫᱷᱚᱨᱚᱢ ᱠᱚ ᱯᱟᱸᱡᱟᱭᱟ ᱟᱨ ᱚᱠᱟ ᱫᱷᱚᱨᱚᱢ ᱱᱤᱭᱮᱛᱮ ᱥᱟᱱᱛᱟᱲ ᱦᱚᱲ ᱠᱚ ᱞᱟᱦᱟᱜᱼᱟ ᱥᱮ ᱥᱟᱱᱛᱟᱲ ᱦᱚᱲ ᱚᱠᱟ ᱫᱷᱚᱨᱚᱢ ᱠᱚ ᱡᱚᱜᱟᱣ ᱡᱚᱛᱚᱱᱟ, ᱚᱱᱠᱟᱱᱟᱜ ᱟᱹᱰᱤᱜᱟᱱ ᱠᱟᱛᱷᱟ ᱜᱮ ᱚᱱᱟ ᱦᱮᱞᱢᱮᱞ ᱨᱮᱫᱚ ᱠᱚ ᱟᱸᱡᱚᱢ ᱠᱮᱫᱟ᱾ ᱚᱱᱟ ᱦᱮᱞᱢᱮᱞ ᱫᱚᱠᱚ ᱥᱟᱯᱲᱟᱣ ᱞᱮᱫ ᱛᱟᱦᱮᱸᱫ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱟᱹᱜᱩᱣᱟᱹᱱ ᱠᱚ᱾ ᱵᱟᱰᱟᱭᱚᱜ ᱠᱟᱱᱟ, ᱚᱱᱟ ᱥᱟᱹᱨᱤ ᱫᱷᱚᱨᱚᱢ ᱦᱮᱞᱢᱮᱞ ᱨᱮᱫᱚ ᱠᱷᱟᱹᱞᱤ ᱟᱛᱳ ᱴᱚᱞᱟ ᱨᱮᱱ ᱦᱚᱲ ᱫᱚ ᱵᱟᱝ, ᱚᱱᱟ ᱦᱮᱞᱢᱮᱞ ᱨᱮᱫᱚ ᱟᱹᱰᱤ ᱜᱟᱱ ᱵᱩᱫᱽᱫᱷᱤᱡᱤᱵᱤ ᱠᱚ, ᱟᱹᱰᱤ ᱜᱟᱱ ᱢᱟᱪᱮᱛ ᱢᱟᱪᱮᱛᱟᱹᱱᱤ ᱠᱚ, ᱟᱹᱰᱤ ᱜᱟᱱ ᱯᱟᱹᱴᱷᱩᱣᱟᱹ ᱜᱤᱫᱽᱨᱟᱹ ᱠᱚ, ᱟᱹᱰᱤ ᱜᱟᱱ ᱥᱟᱱᱛᱟᱲ ᱵᱟᱠᱷᱳᱞ ᱨᱮᱱ ᱢᱟᱹᱭ ᱵᱟᱹᱵᱩ ᱛᱟᱠᱚ ᱠᱚ ᱥᱮᱴᱮᱨ ᱞᱮᱱ ᱛᱟᱦᱮᱸᱫ᱾ ᱥᱟᱹᱨᱤ ᱫᱷᱚᱨᱚᱢ ᱯᱟᱥᱱᱟᱣ, ᱥᱟᱹᱨᱤ ᱫᱷᱚᱨᱚᱢ ᱥᱚᱢᱢᱮᱞᱚᱱ, ᱥᱟᱹᱨᱤ ᱫᱷᱚᱨᱚᱢ ᱤᱫᱤ ᱠᱟᱛᱮ ᱱᱚᱣᱟ ᱮᱞᱟᱠᱟ ᱨᱮᱱ, ᱴᱚᱴᱷᱟ ᱨᱮᱱ ᱢᱟᱱᱣᱟ ᱠᱚ, ᱢᱟᱹᱡᱷᱤ ᱦᱚᱯᱚᱱ ᱠᱚ, ᱵᱤᱥᱮᱥ ᱠᱚᱨᱮ ᱪᱮᱴᱷᱟ ᱠᱟᱠᱚ᱾ ᱟᱨ ᱫᱷᱚᱨᱚᱢ ᱵᱤᱵᱷᱨᱟᱱᱛᱚ ᱮᱭ ᱥᱚᱢᱚᱭ ᱠᱷᱩᱵ ᱪᱟᱞᱟᱜ ᱠᱟᱱᱟ, ᱛᱚ ᱡᱟᱛᱮ ᱫᱷᱚᱨᱚᱢ ᱵᱤᱵᱷᱨᱟᱱᱛᱚ ᱟᱞᱚ ᱦᱩᱭᱩᱜ, ᱟᱵᱚ ᱥᱟᱱᱛᱟᱲ ᱠᱚᱣᱟᱜ ᱫᱚ ᱥᱟᱹᱨᱤ ᱫᱷᱚᱨᱚᱢ ᱠᱟᱱᱟ, ᱱᱚᱣᱟ ᱪᱮᱛᱟᱱ ᱨᱮ ᱢᱤᱫᱴᱟᱝ ᱨᱤᱦᱤᱴ, ᱱᱚᱣᱟ ᱤᱫᱤ ᱠᱟᱛᱮ ᱜᱮ ᱥᱚᱢᱢᱮᱞᱚᱱ ᱛᱮᱦᱮᱧ ᱦᱩᱭᱩᱜ ᱠᱟᱱᱟ᱾ ᱠᱟᱱᱟ ᱠᱚ ᱚᱵᱚᱥᱥᱳᱭ ᱜᱮ, ᱡᱟᱦᱟᱸ ᱢᱟᱹᱡᱷᱤ ᱟᱹᱨᱤ ᱥᱤᱥᱴᱮᱢ ᱛᱮ ᱢᱟᱹᱡᱷᱤ ᱵᱟᱵᱟ ᱠᱚ ᱛᱚᱞ ᱢᱮᱱᱟᱜ ᱠᱚᱣᱟ, ᱟᱛᱳ ᱢᱚᱬᱮ ᱦᱚᱲ ᱠᱚ ᱛᱚᱞ ᱢᱮᱱᱟᱜ ᱠᱚᱣᱟ, ᱱᱚᱰᱮ ᱢᱟᱹᱡᱷᱤ ᱵᱟᱵᱟ ᱠᱚ ᱱᱮᱣᱛᱟ ᱢᱮᱱᱟᱜ ᱠᱚᱣᱟ, ᱯᱟᱨᱜᱟᱱᱟ ᱵᱟᱵᱟ ᱠᱚ ᱱᱮᱣᱛᱟ ᱢᱮᱱᱟᱜ ᱠᱚᱣᱟ, ᱱᱩᱠᱩ ᱠᱚ ᱫᱤᱥ ᱦᱩᱫᱤᱥ ᱠᱚ ᱮᱢ ᱦᱩᱭᱩᱜ ᱠᱟᱱᱟ ᱥᱮ ᱱᱩᱠᱩ ᱜᱟᱭᱤᱰ ᱮᱢᱟ ᱠᱚ ᱦᱩᱭᱩᱜ ᱠᱟᱱᱟ, ᱟᱯᱮ ᱫᱚ ᱱᱚᱰᱮ ᱥᱮᱬᱟᱭ ᱛᱟᱵᱚᱱ ᱯᱮ, ᱥᱟᱹᱨᱤ ᱫᱷᱚᱨᱚᱢ ᱚᱲᱮ ᱚᱲᱯᱟᱦᱟ ᱠᱟᱛᱷᱟ ᱠᱚ ᱥᱮᱬᱟᱭ ᱯᱮ᱾ ᱱᱚᱰᱮ ᱟᱵᱚᱨᱮᱱ ᱞᱟᱹᱴᱩ ᱞᱟᱹᱴᱩ ᱜᱚᱢᱠᱮ ᱠᱚ ᱦᱚᱭᱛᱳ ᱡᱟᱦᱟᱸᱭ ᱫᱚ ᱥᱟᱹᱨᱤ ᱫᱷᱚᱨᱚᱢ ᱵᱟᱭᱥᱤ ᱨᱮᱱ ᱢᱮᱱᱟᱜ ᱠᱚᱣᱟ, ᱠᱳᱨ ᱠᱚᱢᱤᱴᱤ ᱨᱮᱱ ᱢᱮᱱᱟᱜ ᱠᱚᱣᱟ ᱜᱚᱢᱠᱮ ᱠᱚ, ᱱᱩᱠᱩ ᱠᱚ ᱴᱷᱮᱱ ᱞᱟᱹᱭ ᱡᱚᱝ ᱯᱮ ᱟᱨ ᱟᱛᱳ ᱰᱤᱦᱟᱹ ᱨᱮ ᱢᱟᱹᱡᱷᱤ ᱟᱹᱨᱤ ᱥᱤᱥᱴᱮᱢ ᱛᱟᱞᱟᱛᱮ ᱜᱚᱰᱮᱛ ᱵᱟᱵᱟ ᱢᱤᱴᱤᱝ ᱦᱚᱦᱚ ᱦᱚᱪᱚᱭ ᱯᱮ, ᱟᱛᱳ ᱜᱟᱞᱢᱟᱨᱟᱣ ᱠᱚ ᱚᱸᱰᱮ ᱠᱷᱚᱱ ᱞᱟᱹᱭ ᱯᱟᱥᱱᱟᱣ ᱯᱮ᱾ ᱟᱥᱟ ᱮᱫᱟᱞᱮ ᱱᱚᱣᱟ ᱥᱤᱥᱴᱮᱢ ᱛᱮ ᱥᱟᱹᱨᱤ ᱫᱷᱚᱨᱚᱢ ᱯᱨᱚᱪᱟᱨ ᱞᱮᱠᱷᱟᱱ ᱫᱚ ᱟᱛᱳ ᱰᱤᱦᱟᱹ ᱨᱮᱱ ᱪᱩᱞᱟᱹ ᱯᱨᱚᱛᱤ ᱠᱚ ᱵᱩᱡᱟ ᱡᱮ ᱥᱟᱹᱨᱤ ᱫᱷᱚᱨᱚᱢ ᱪᱮᱫ ᱠᱟᱱ ᱛᱟᱵᱚᱱᱟ ᱟᱨ ᱪᱮᱫᱟᱜ ᱥᱟᱹᱨᱤ ᱫᱷᱚᱨᱚᱢ ᱟᱵᱚ ᱫᱚᱵᱚᱱ ᱢᱟᱱᱟᱣᱟ ᱵᱚᱱ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱫᱮᱥ ᱫᱤᱥᱚᱢ ᱨᱮᱫᱚ ᱟᱹᱰᱤ ᱜᱟᱱ ᱦᱚᱲ ᱜᱮ ᱟᱹᱰᱤ ᱞᱮᱠᱟᱱ ᱫᱷᱚᱨᱚᱢ ᱨᱮᱭᱟᱜ ᱠᱟᱛᱷᱟ ᱠᱚ ᱞᱟᱹᱭᱮᱫ ᱠᱟᱱᱟ, ᱢᱮᱱᱠᱷᱟᱱ ᱵᱟᱸᱠᱩᱲᱟ ᱦᱮᱞᱢᱮᱞ ᱨᱮ ᱡᱟᱦᱟᱸ ᱦᱩᱭᱮᱱᱟ, ᱚᱱᱟ ᱫᱚ ᱥᱟᱹᱨᱤ ᱫᱷᱚᱨᱚᱢ ᱨᱮᱭᱟᱜ ᱦᱮᱞᱢᱮᱞ ᱦᱩᱭᱮᱱᱟ᱾ ᱚᱸᱰᱮ ᱫᱚ ᱥᱟᱹᱨᱤ ᱫᱷᱚᱨᱚᱢ ᱤᱫᱤ ᱠᱟᱛᱮᱫ ᱜᱮ ᱟᱹᱰᱤ ᱞᱮᱠᱟᱱ ᱠᱟᱛᱷᱟ ᱦᱚᱲ ᱛᱟᱞᱟ ᱨᱮᱠᱚ ᱥᱚᱫᱚᱨᱮ ᱠᱮᱫᱟ᱾ ᱟᱨ ᱥᱟᱱᱛᱟᱲ ᱦᱚᱲ ᱚᱠᱟ ᱰᱟᱦᱟᱨ ᱛᱮᱠᱚ ᱛᱟᱲᱟᱢᱮᱫ ᱠᱟᱱᱟ ᱟᱨ ᱚᱠᱟ ᱰᱟᱦᱟᱨ ᱛᱮ ᱵᱟᱯᱞᱟ ᱵᱤᱦᱟᱹ ᱵᱷᱟᱸᱰᱟᱱ ᱦᱩᱭᱩᱜ ᱠᱟᱱ ᱛᱟᱠᱚᱣᱟ, ᱚᱱᱟ ᱠᱚ ᱠᱟᱛᱷᱟ ᱦᱚᱸᱠᱚ ᱞᱟᱹᱭᱟᱫ ᱠᱚᱣᱟ᱾ ᱚᱱᱟ ᱥᱟᱹᱨᱤ ᱫᱷᱚᱨᱚᱢ ᱦᱮᱞᱢᱮᱞ ᱨᱮᱫᱚ ᱵᱤᱱᱛᱤ ᱜᱩᱨᱩ ᱠᱚ ᱥᱮᱴᱮᱨ ᱠᱚ ᱛᱟᱦᱮᱸ ᱠᱟᱱᱟ, ᱫᱷᱚᱨᱚᱢ ᱜᱩᱨᱩ ᱠᱚ ᱥᱮᱴᱮᱨ ᱠᱚ ᱛᱟᱦᱮᱸ ᱠᱟᱱᱟ, ᱚᱱᱟ ᱥᱟᱶᱛᱮ ᱢᱟᱨᱟᱝ ᱢᱟᱪᱮᱫ ᱠᱚᱦᱚᱸ ᱥᱮᱴᱮᱨ ᱠᱚ ᱛᱟᱦᱮᱸ ᱠᱟᱱᱟ᱾ ᱥᱟᱹᱨᱤ ᱫᱷᱚᱨᱚᱢ ᱫᱚ ᱥᱟᱱᱛᱟᱲᱟᱜ ᱫᱷᱚᱨᱚᱢ ᱠᱟᱱᱟ᱾ ᱵᱷᱟᱨᱚᱛ ᱫᱤᱥᱚᱢ ᱨᱮ ᱛᱤᱱᱟᱹᱜ ᱟᱹᱫᱤᱵᱟᱹᱥᱤ ᱢᱮᱱᱟᱜ ᱠᱚᱣᱟ, ᱡᱷᱚᱛᱚ ᱟᱹᱫᱤᱵᱟᱹᱥᱤ ᱟᱯᱟᱱ ᱟᱹᱯᱤᱱᱟᱜ ᱫᱷᱚᱨᱚᱢ ᱫᱚ ᱢᱮᱱᱟᱜ ᱛᱟᱠᱚᱣᱟ᱾ ᱢᱮᱱᱠᱷᱟᱱ ᱥᱤᱴᱤᱡᱮᱱᱥᱤᱯ ᱮᱢᱮᱱᱰᱢᱮᱱᱴ ᱮᱠᱴ ᱡᱚᱠᱷᱚᱱ ᱠᱷᱚᱱ ᱜᱮ ᱵᱷᱟᱨᱚᱛ ᱫᱤᱥᱚᱢ ᱨᱮᱠᱚ ᱮᱦᱚᱵ ᱠᱮᱫᱟ 2019 ᱨᱮᱱᱟᱜ ᱡᱟᱱᱩᱣᱟᱨᱤ ᱪᱟᱸᱫᱳ ᱨᱮ, ᱤᱱᱟᱹ ᱯᱚᱨᱮ ᱠᱷᱚᱱ ᱱᱚᱣᱟ ᱥᱟᱹᱨᱤ ᱫᱷᱚᱨᱚᱢ ᱟᱱᱫᱳᱞᱚᱱ ᱫᱚ ᱠᱟᱹᱡ ᱟᱹᱰᱤ ᱡᱳᱨᱫᱟᱨ ᱮᱱ ᱛᱟᱵᱚᱱᱟ᱾ ᱪᱮᱫᱟᱜ ᱥᱮ ᱚᱱᱟ ᱞᱟᱦᱟ ᱫᱚ ᱥᱟᱹᱨᱤ ᱫᱷᱚᱨᱚᱢ ᱟᱛᱮ ᱫᱚ ᱟᱵᱚ ᱵᱚᱱ ᱪᱤᱱᱛᱟᱹᱭᱮᱫ ᱛᱟᱦᱮᱸ ᱥᱮ ᱮᱴᱟᱜ ᱫᱷᱚᱨᱚᱢ ᱠᱚ ᱟᱛᱮ ᱮᱴᱠᱮᱴᱚᱬᱮ ᱦᱚᱸ ᱵᱟᱝ ᱦᱩᱭ ᱠᱟᱱᱟ᱾ ᱩᱱᱫᱚ ᱮᱢᱱᱤ ᱨᱮᱜᱮ ᱟᱵᱚ ᱫᱚ ᱥᱚᱝᱵᱤᱫᱷᱟᱱ ᱨᱮᱱᱟᱜ 25 ᱟᱨ 26 ᱟᱨᱴᱤᱠᱮᱞ ᱞᱮᱠᱟᱛᱮ ᱡᱷᱚᱛᱚ ᱵᱷᱟᱨᱚᱛᱵᱟᱥᱤ ᱜᱮ ᱟᱠᱚᱣᱟᱜ ᱫᱷᱚᱨᱚᱢ ᱨᱮᱱᱟᱜ ᱟᱹᱭᱫᱟᱹᱨ ᱫᱚᱠᱚ ᱧᱟᱢ ᱤᱫᱤ ᱟᱠᱟᱫ ᱜᱮᱭᱟ, ᱚᱱᱠᱟ ᱞᱮᱠᱟ ᱠᱚ ᱠᱟᱹᱢᱤᱭᱮᱫ ᱛᱟᱦᱮᱸᱫ᱾ ᱮᱢᱚᱱᱠᱤ ᱥᱚᱝᱵᱤᱫᱷᱟᱱ ᱨᱮᱱᱟᱜ ᱯᱨᱤᱮᱢᱵᱮᱞ ᱨᱮ ᱡᱟᱦᱟᱸ ᱢᱮᱱᱟᱜᱼᱟ, liberty of thought, expression, belief, faith and worship, ᱚᱱᱟ ᱠᱚᱨᱮ ᱫᱚ ᱮᱴᱠᱮᱴᱚᱬᱮ ᱵᱟᱝ ᱦᱩᱭ ᱠᱟᱱᱟ᱾ ᱢᱮᱱᱠᱷᱟᱱ ᱥᱤᱴᱤᱡᱮᱱᱥᱤᱯ ᱮᱢᱮᱱᱰᱢᱮᱱᱴ ᱮᱠᱴ ᱚᱱᱟ ᱡᱚᱠᱷᱚᱱ ᱠᱷᱚᱱ ᱜᱮ ᱮᱦᱚᱵ ᱮᱱᱟ, ᱩᱱ ᱠᱷᱚᱱ ᱜᱮ ᱵᱷᱟᱨᱚᱛ ᱫᱤᱥᱚᱢ ᱨᱮ ᱧᱮᱞᱚᱜ ᱠᱟᱱᱟ ᱛᱩᱨᱩᱭ ᱜᱚᱴᱟᱝ ᱫᱷᱚᱨᱚᱢ ᱪᱷᱟᱲᱟ ᱵᱟᱹᱠᱤ ᱫᱷᱚᱨᱚᱢ ᱨᱮᱱ ᱦᱚᱲ ᱫᱚ ᱟᱠᱚᱣᱟᱜ ᱫᱷᱚᱨᱚᱢ ᱨᱮᱱᱟᱜ ᱩᱯᱨᱩᱢ ᱠᱚ ᱟᱫ ᱞᱟᱹᱜᱤᱫᱚᱜ ᱠᱟᱱ ᱞᱮᱠᱟ ᱥᱤᱪᱩᱭᱮᱥᱚᱱ ᱛᱮᱭᱟᱨ ᱮᱱᱟ᱾ ᱚᱱᱟ ᱠᱟᱨᱚᱱ ᱛᱮᱜᱮ ᱯᱚᱪᱷᱤᱢ ᱵᱟᱝᱞᱟ ᱨᱮ ᱥᱮᱢᱞᱮᱫ ᱫᱚ ᱟᱹᱰᱤ ᱯᱟᱹᱦᱤᱞ ᱠᱷᱚᱱ ᱜᱮ ᱞᱟᱹᱲᱦᱟᱹᱭ ᱟᱠᱟᱫᱟᱭ ᱫᱷᱚᱨᱢᱤᱭᱚ ᱥᱚᱝᱠᱷᱟᱞᱚᱜᱷᱩ ᱨᱮᱱᱟᱜ ᱥᱴᱮᱴᱟᱥ ᱧᱟᱢ ᱞᱟᱹᱜᱤᱫ᱾ ᱴᱷᱤᱠ ᱚᱱᱟ ᱞᱟᱹᱲᱦᱟᱹᱭ ᱜᱮ ᱛᱚᱸᱜᱮ ᱤᱫᱤᱭᱮᱱᱟ 2019 ᱯᱚᱨᱮ ᱠᱷᱚᱱ ᱫᱚ ᱵᱟᱹᱲᱛᱤ ᱧᱚᱜ᱾ ᱟᱫᱚ ᱥᱟᱹᱨᱤ ᱫᱷᱚᱨᱚᱢ ᱠᱳᱰ ᱠᱚᱢᱤᱴᱤ ᱫᱚ ᱛᱮᱭᱟᱨ ᱦᱩᱭᱱᱟ 5 ᱡᱟᱱᱩᱣᱟᱨᱤ 2021 ᱨᱮ᱾ ᱟᱫᱚ ᱚᱸᱰᱮ 22ᱴᱤ ᱥᱚᱝᱜᱚᱴᱷᱚᱱ ᱱᱟᱜ ᱠᱷᱟᱡ ᱱᱚᱣᱟ ᱨᱮᱠᱚ ᱥᱮᱞᱮᱫ ᱮᱱ ᱛᱟᱵᱚᱱᱟ᱾ ᱥᱟᱱᱛᱟᱲᱟᱜ 22ᱴᱤ ᱥᱚᱝᱜᱚᱴᱷᱚᱱ ᱡᱟᱦᱟᱸᱭ ᱡᱷᱚᱛᱚ ᱜᱮ ᱟᱠᱚᱣᱟᱜ ᱫᱷᱚᱨᱚᱢ ᱫᱚ ᱥᱟᱹᱨᱤ ᱫᱷᱚᱨᱚᱢ ᱠᱚ ᱢᱮᱱᱮᱫ ᱛᱟᱵᱚᱱᱟ᱾ ᱟᱫᱚ ᱦᱚᱸᱜᱼᱚ ᱱᱚᱣᱟ ᱥᱟᱹᱨᱤ ᱫᱷᱚᱨᱚᱢ ᱠᱳᱰ ᱠᱚᱢᱤᱴᱤᱭᱟᱜ ᱪᱷᱟᱛᱟ ᱩᱢᱩᱞ ᱨᱮ ᱱᱚᱣᱟ ᱞᱟᱹᱲᱦᱟᱹᱭ ᱫᱚ ᱛᱚᱸᱜᱮ ᱤᱫᱤ ᱦᱩᱭᱱᱟ᱾ ᱟᱫᱚ ᱞᱟᱹᱲᱦᱟᱹᱭ ᱞᱟᱹᱲᱦᱟᱹᱭ ᱛᱮ ᱵᱳᱫᱷᱚᱭ ᱠᱚᱭᱮᱠ ᱥᱚ ᱱᱚᱜᱼᱚ ᱱᱚᱝᱠᱟᱱ ᱦᱩᱰᱤᱧ ᱦᱟᱯᱲᱟᱜ ᱡᱚᱱᱚᱥᱚᱵᱷᱟ ᱜᱚᱴᱟ ᱯᱚᱥᱪᱤᱢ ᱵᱟᱝᱞᱟ ᱨᱮ ᱠᱚᱨᱟᱣ ᱦᱩᱭ ᱠᱟᱱᱟ᱾ ᱮᱵᱚᱝ ᱯᱨᱚᱛᱷᱚᱢ ᱧᱟᱯᱟᱢ ᱦᱩᱭ ᱞᱮᱱᱟ ᱱᱩᱭ ᱵᱷᱟᱨᱚᱛ ᱨᱤᱱᱤᱡ ᱡᱟᱦᱟᱸᱭ ᱥᱚᱨᱟᱥᱴᱨᱚ ᱢᱚᱱᱛᱨᱤ ᱚᱢᱤᱛ ᱥᱟᱦ, ᱩᱱᱤ ᱥᱟᱶ ᱧᱟᱯᱟᱢ ᱦᱩᱭ ᱞᱮᱱᱟ 5 ᱱᱚᱵᱷᱮᱢᱵᱚᱨ 2020 ᱨᱮ᱾ ᱤᱱᱟᱹ ᱯᱚᱨᱮ ᱱᱚᱣᱟ ᱠᱷᱟᱛᱲᱟ ᱨᱮᱜᱮ ᱚᱱᱟ 29 ᱱᱚᱵᱷᱮᱢᱵᱚᱨ 2020 ᱯᱨᱚᱛᱷᱚᱢ ᱚᱱᱠᱟ ᱢᱟᱨᱟᱝ ᱥᱚᱢᱢᱮᱞᱚᱱ ᱨᱮ ᱚᱸᱰᱮ ᱤᱧ ᱥᱯᱤᱪ ᱤᱧ ᱮᱢ ᱞᱮᱫ ᱛᱟᱦᱮᱸᱜᱼᱟ᱾ ᱮᱵᱚᱝ ᱩᱛᱛᱚᱨ ᱵᱚᱝᱜᱚ ᱥᱮᱫ ᱠᱷᱚᱱ ᱥᱮᱢᱞᱮᱫ ᱨᱮᱱ ᱦᱚᱲ ᱚᱸᱰᱮ ᱯᱩᱱᱭᱟ ᱢᱚᱬᱮ ᱜᱚᱴᱟᱝ ᱞᱮ ᱡᱚᱱᱚᱥᱚᱵᱷᱟ ᱠᱮᱫᱟ ᱯᱨᱚᱛᱮᱠ ᱡᱮᱞᱟ ᱨᱮ᱾ ᱟᱫᱚ ᱚᱸᱰᱮ ᱠᱷᱚᱱ ᱛᱮ ᱟᱱᱫᱳᱞᱚᱱ ᱫᱚ ᱜᱚᱴᱟ ᱯᱟᱵᱽᱞᱤᱠᱞᱤ ᱱᱚᱣᱟ ᱫᱚ ᱫᱚᱢᱮ ᱯᱨᱚᱠᱟᱥ ᱮᱱ ᱛᱟᱵᱚᱱᱟ ᱟᱨ ᱟᱱᱫᱳᱞᱚᱱ ᱠᱚᱦᱚᱸ ᱞᱟᱦᱟ ᱥᱮᱫ ᱥᱮᱱ ᱮᱱᱟ᱾ ᱡᱷᱚᱛᱚ ᱦᱚᱲ ᱜᱮ ᱥᱟᱹᱨᱤ ᱫᱷᱚᱨᱚᱢ ᱨᱮᱭᱟᱜ ᱠᱚ ᱪᱟᱨᱪᱟ ᱠᱮᱫᱟ ᱟᱨ ᱫᱮᱥ ᱫᱤᱥᱚᱢ ᱨᱮᱱ ᱦᱚᱲ ᱡᱟᱛᱮ ᱥᱟᱹᱨᱤ ᱫᱷᱚᱨᱚᱢ ᱞᱮᱠᱟᱛᱮ ᱥᱟᱱᱟᱢ ᱞᱮᱠᱟᱱᱟᱜ ᱠᱟᱹᱢᱤ ᱠᱟᱹᱥᱱᱤ ᱠᱚ ᱠᱚᱨᱟᱣ ᱢᱟ, ᱥᱟᱱᱟᱢ ᱞᱮᱠᱟᱱᱟᱜ ᱵᱚᱸᱜᱟ ᱵᱩᱨᱩ ᱠᱚ ᱠᱚᱨᱟᱣ ᱢᱟ, ᱥᱟᱱᱟᱢ ᱞᱮᱠᱟᱱᱟᱜ ᱵᱟᱯᱞᱟ ᱵᱤᱦᱟᱹ ᱠᱚ ᱛᱚᱨᱟᱣ ᱢᱟ, ᱚᱱᱟ ᱠᱟᱛᱷᱟ ᱜᱮᱠᱚ ᱞᱟᱹᱭ ᱯᱟᱥᱱᱟᱣᱟᱫ ᱠᱚᱣᱟ᱾ ᱱᱚᱣᱟ ᱠᱟᱛᱷᱟ ᱦᱚᱸᱠᱚ ᱞᱟᱹᱭ ᱠᱮᱫᱟ, ᱥᱮᱫᱟᱭ ᱠᱷᱚᱱ ᱥᱟᱱᱛᱟᱲ ᱦᱚᱲ ᱫᱚ ᱡᱟᱦᱮᱨ ᱨᱮᱠᱚ ᱵᱚᱸᱜᱟ ᱵᱩᱨᱩᱜ ᱠᱟᱱᱟ ᱥᱟᱹᱨᱤ ᱫᱷᱚᱨᱚᱢᱟᱜ ᱨᱟᱭᱨᱤᱛ ᱞᱮᱠᱟ ᱛᱮᱜᱮ᱾ ᱚᱱᱟᱛᱮ ᱱᱤᱛ ᱦᱚᱸ ᱥᱟᱱᱛᱟᱲ ᱦᱚᱲ ᱠᱚᱫᱚ ᱥᱟᱹᱨᱤ ᱫᱷᱚᱨᱚᱢ ᱤᱫᱤ ᱠᱟᱛᱮᱫ ᱜᱮ ᱡᱟᱹᱥᱛᱤ ᱠᱚ ᱪᱟᱨᱪᱟᱭᱮᱫ ᱠᱟᱱᱟ᱾ ᱠᱟᱛᱷᱟ ᱦᱩᱭᱩᱜ ᱠᱟᱱᱟ, ᱟᱵᱚ ᱱᱚᱜᱼᱚᱭ ᱡᱟᱦᱟᱸ ᱥᱟᱹᱨᱤ ᱫᱷᱚᱨᱚᱢ ᱨᱮᱱᱟᱜ ᱱᱚᱰᱮ ᱦᱮᱞᱢᱮᱞ ᱦᱩᱭᱩᱜ ᱠᱟᱱ ᱫᱚ, ᱢᱤᱫᱴᱟᱝ ᱠᱚᱱᱯᱷᱟᱨᱮᱱᱥ ᱦᱩᱭᱩᱜ ᱠᱟᱱ ᱫᱚ, ᱜᱟᱞᱚᱪ ᱛᱟᱞᱟᱛᱮ ᱱᱚᱣᱟ ᱢᱟᱹᱱᱢᱤ ᱛᱟᱞᱟᱨᱮ ᱯᱟᱨᱪᱟᱜ ᱠᱟᱱ ᱫᱚ, ᱱᱚᱣᱟ ᱫᱚ ᱱᱚᱜᱼᱚᱭ ᱡᱮ ᱥᱩᱨ ᱫᱤᱱ ᱜᱮ ᱟᱵᱚᱣᱟᱜ ᱯᱚᱥᱪᱤᱢ ᱵᱚᱝᱜᱚ ᱥᱚᱨᱠᱟᱨ, ᱯᱚᱥᱪᱤᱢ ᱵᱟᱝᱜᱟᱞ ᱥᱚᱨᱠᱟᱨ ᱱᱚᱣᱟ ᱤᱭᱟᱹᱭ ᱯᱟᱥ ᱠᱮᱫᱟ᱾ 17 ᱯᱷᱮᱵᱽᱨᱩᱣᱟᱨᱤ ᱵᱚᱞᱮ ᱵᱤᱫᱷᱟᱱ ᱥᱚᱵᱷᱟ ᱨᱮ ᱥᱟᱹᱨᱤ ᱫᱷᱚᱨᱚᱢ ᱠᱳᱰ ᱵᱤᱞ ᱮ ᱯᱟᱥ ᱠᱮᱫᱟ᱾ ᱱᱚᱣᱟ ᱵᱷᱤᱛᱟᱹᱨ ᱛᱮ ᱟᱵᱚ ᱢᱟᱹᱱᱢᱤ ᱠᱚ ᱡᱟᱛᱮ ᱱᱚᱣᱟ ᱫᱷᱚᱨᱚᱢ ᱠᱚ ᱯᱟᱞᱟᱣ ᱥᱮ ᱱᱚᱣᱟ ᱪᱮᱛᱟᱱ ᱨᱮᱠᱚ ᱟᱠᱚᱣᱟᱜ ᱡᱤᱭᱚᱱ ᱫᱷᱟᱱᱫᱟ ᱠᱚ ᱠᱷᱟᱸᱰᱟᱣ ᱢᱟ᱾ ᱠᱟᱨᱚᱱ ᱱᱩᱠᱩ ᱡᱩᱫᱤ ᱫᱷᱚᱨᱚᱢ ᱵᱟᱠᱚ ᱯᱟᱞᱟᱣ ᱞᱮᱫᱟ, ᱛᱟᱦᱚᱞᱮ ᱟᱵᱚ ᱥᱚᱨᱠᱟᱨ ᱴᱷᱮᱱ ᱱᱚᱣᱟ ᱥᱤᱠᱨᱤᱛᱤ ᱠᱟᱛᱮ ᱥᱮ ᱱᱚᱣᱟ ᱠᱳᱰ ᱟᱹᱜᱩ ᱠᱟᱛᱮ ᱦᱚᱸ ᱟᱫᱚ ᱪᱮᱫ ᱦᱩᱭᱩᱜᱼᱟ? ᱵᱟᱝ ᱦᱩᱭᱩᱜᱼᱟ᱾ ᱛᱟᱦᱚᱞᱮ ᱱᱩᱠᱩ ᱜᱮ ᱡᱟᱦᱟᱸ ᱟᱛᱳ ᱨᱮ, ᱟᱛᱳ ᱯᱟᱲᱟ ᱡᱟᱦᱟᱸ ᱪᱮᱛᱟᱱ ᱨᱮ ᱱᱚᱣᱟ ᱪᱚᱸᱫᱟ ᱢᱮᱱᱟᱜ ᱫᱚ, ᱢᱟᱹᱡᱷᱤ ᱦᱟᱲᱟᱢ ᱠᱚᱣᱟᱜ ᱛᱟᱞᱟᱨᱮ ᱟᱵᱚ ᱥᱟᱹᱨᱤ ᱫᱷᱚᱨᱚᱢ ᱫᱚ ᱪᱚᱸᱫᱟ ᱢᱮᱱᱟᱜᱼᱟ᱾ ᱜᱩᱨᱩ ᱵᱟᱵᱟ ᱠᱚᱣᱟᱜ ᱠᱟᱛᱷᱟ ᱨᱮ ᱱᱚᱣᱟ ᱦᱚᱸ ᱵᱟᱰᱟᱭᱚᱜ ᱠᱟᱱᱟ, ᱫᱷᱟᱹᱨᱛᱤ ᱨᱮᱫᱚ ᱟᱹᱰᱤ ᱜᱟᱱ ᱢᱟᱱᱣᱟ ᱜᱮ ᱢᱮᱱᱟᱜ ᱟᱠᱟᱫ ᱠᱚᱣᱟ, ᱢᱮᱱᱠᱷᱟᱱ ᱡᱚᱛᱚ ᱢᱟᱱᱣᱟᱣᱟᱜ ᱵᱷᱮᱜᱟᱨ ᱵᱷᱮᱜᱟᱨ ᱞᱮᱠᱟᱱ ᱫᱷᱚᱨᱚᱢ ᱠᱚ ᱢᱮᱱᱟᱜ ᱟᱠᱟᱫᱟ᱾ ᱡᱚᱛᱚ ᱢᱟᱱᱣᱟ ᱠᱚᱣᱟᱜ ᱵᱷᱮᱜᱟᱨ ᱵᱷᱮᱜᱟᱨ ᱡᱟᱹᱛ ᱦᱟᱹᱴᱤᱧ ᱢᱮᱱᱟᱜ ᱟᱠᱟᱫᱟ᱾ ᱚᱱᱠᱟᱜᱮ ᱥᱟᱱᱛᱟᱲ ᱠᱚᱣᱟᱜ ᱦᱚᱸ ᱡᱟᱹᱛ ᱟᱨ ᱫᱷᱚᱨᱚᱢ ᱫᱚ ᱦᱟᱹᱴᱤᱧ ᱢᱮᱱᱟᱜ ᱟᱠᱟᱫᱟ᱾ ᱢᱮᱱᱠᱷᱟᱱ ᱦᱩᱱᱟᱹᱝ ᱫᱤᱱ ᱠᱷᱚᱱ ᱫᱚ ᱥᱟᱱᱛᱟᱲ ᱦᱚᱲ ᱠᱚ ᱫᱷᱚᱨᱚᱢ ᱤᱫᱤ ᱠᱟᱛᱮᱫ ᱠᱟᱛᱷᱟ ᱵᱟᱝ ᱠᱚ ᱨᱟᱠᱟᱵ ᱟᱠᱟᱫ ᱛᱟᱦᱮᱸᱫ᱾ ᱱᱤᱛᱚᱜ ᱡᱷᱚᱛᱚ ᱴᱷᱟᱶ ᱨᱮᱜᱮ ᱫᱷᱚᱨᱚᱢ ᱨᱮᱭᱟᱜ ᱞᱟᱹᱠᱛᱤ ᱯᱟᱲᱟᱜ ᱠᱟᱱᱛᱮ ᱥᱟᱱᱛᱟᱲ ᱦᱚᱲ ᱠᱚᱦᱚᱸ ᱱᱤᱛ ᱫᱷᱚᱨᱚᱢ ᱪᱮᱫ ᱞᱮᱠᱟᱨᱮ ᱠᱳᱰ ᱮ ᱧᱟᱢᱟ, ᱫᱷᱚᱨᱚᱢ ᱠᱳᱰ ᱪᱮᱫ ᱞᱮᱠᱟᱨᱮ ᱥᱚᱨᱠᱟᱨ ᱴᱷᱮᱱ ᱠᱷᱚᱱ ᱧᱟᱢᱚᱜᱼᱟ, ᱚᱱᱟ ᱨᱮᱭᱟᱜ ᱠᱚ ᱠᱩᱨᱩᱢᱩᱴᱩ ᱟᱠᱟᱫᱟ᱾ ᱚᱱᱟᱛᱮ ᱵᱷᱮᱜᱟᱨ ᱵᱷᱮᱜᱟᱨ ᱴᱷᱟᱶ ᱨᱮ ᱥᱟᱱᱛᱟᱲ ᱦᱚᱲ ᱠᱚᱫᱚ ᱱᱤᱛ ᱥᱟᱹᱨᱤ ᱫᱷᱚᱨᱚᱢ ᱦᱮᱞᱢᱮᱞ ᱠᱚ ᱫᱚᱦᱚᱭᱮᱫ ᱠᱟᱱᱟ ᱟᱨ ᱥᱟᱹᱨᱤ ᱫᱷᱚᱨᱚᱢ ᱦᱮᱞᱢᱮᱞ ᱛᱟᱞᱟᱛᱮ ᱟᱛᱳ ᱴᱚᱞᱟ ᱨᱮᱱ ᱦᱚᱲ ᱠᱚ ᱵᱩᱡᱷᱟᱹᱣ ᱠᱚ ᱠᱟᱱᱟ᱾ ᱵᱟᱸᱠᱩᱲᱟ ᱠᱷᱚᱱ ᱥᱤᱫᱷᱩ ᱢᱟᱨᱰᱤᱭᱟᱜ ᱨᱤᱯᱳᱨᱴ, ᱴᱨᱟᱭᱤᱵᱽ ᱴᱤᱵᱷᱤ᱾ 22 ᱰᱤᱥᱮᱢᱵᱚᱨ 2023 ᱥᱟᱹᱦᱤᱛ ᱨᱮ ᱥᱟᱱᱛᱟᱞᱤ ᱯᱟᱹᱨᱥᱤ 8 ᱥᱤᱰᱤᱭᱩᱞ ᱨᱮ ᱥᱮᱞᱮᱫ ᱟᱠᱟᱱᱟ᱾ ᱢᱮᱱᱠᱷᱟᱱ ᱱᱤᱛ ᱫᱷᱟᱹᱵᱤᱡ ᱩᱲᱤᱥᱥᱟ ᱯᱚᱱᱚᱛ ᱨᱮ ᱩᱲᱤᱥᱥᱟ ᱥᱚᱨᱠᱟᱨ ᱚᱞᱪᱤᱠᱤ ᱨᱮᱱᱟᱜ ᱡᱟᱹᱥᱛᱤ ᱢᱟᱹᱱ ᱵᱟᱝ ᱮ ᱮᱢ ᱠᱟᱫᱟᱭ᱾ ᱟᱨ ᱚᱱᱟ ᱠᱷᱟᱹᱛᱤᱨ ᱛᱮᱜᱮ ᱛᱮᱦᱮᱧ ᱢᱟᱥᱟ ᱟᱨᱢᱤ ᱨᱮᱱ ᱥᱚᱦᱮᱫ ᱠᱚ ᱯᱨᱮᱥ ᱢᱤᱴ ᱛᱟᱞᱟᱛᱮ ᱞᱟᱹᱭ ᱠᱮᱫᱟ ᱠᱚ, ᱜᱟᱯᱟ ᱠᱷᱚᱱ ᱵᱷᱩᱵᱽᱱᱮᱥᱚᱨ ᱠᱚ ᱪᱟᱞᱟᱜᱼᱟ ᱥᱟᱭᱠᱮᱞ ᱨᱮᱞᱤ ᱛᱮ, ᱚᱸᱰᱮ ᱠᱚ ᱢᱚᱦᱰᱟᱜᱼᱟ ᱟᱨ ᱚᱸᱰᱮ ᱥᱮᱱ ᱠᱟᱛᱮ ᱟᱠᱚᱣᱟᱜ ᱵᱟᱨ ᱜᱚᱴᱟᱝ ᱫᱟᱹᱵᱤ ᱨᱟᱡᱽᱡᱚᱯᱟᱞ ᱠᱚ ᱥᱟᱢᱟᱝ ᱟᱭᱟ᱾ ᱟᱹᱫᱤᱵᱟᱹᱥᱤ ᱢᱩᱞᱵᱟᱹᱥᱤ ᱠᱚ ᱛᱩᱞᱩᱡ ᱳᱰᱤᱥᱟ ᱯᱚᱱᱚᱛ ᱥᱚᱨᱠᱟᱨ ᱫᱤᱱᱟᱹᱢ ᱜᱮ ᱞᱮᱛᱟᱲ ᱜᱮ ᱚᱱᱦᱮᱲᱟ ᱟᱹᱜᱩ ᱟᱠᱟᱫᱼᱟᱭ᱾ ᱵᱟᱨᱚᱢᱵᱟᱨ ᱫᱟᱹᱵᱤ ᱟᱱᱫᱳᱞᱚᱱ ᱠᱟᱞᱠᱟᱞᱟᱣ ᱛᱩᱞᱩᱡ ᱨᱮᱦᱚᱸ ᱪᱮᱫ ᱦᱚᱸ ᱵᱟᱭ ᱢᱮᱫ ᱞᱩᱛᱩᱨᱟᱜ ᱠᱟᱱᱛᱮ ᱜᱟᱯᱟ ᱛᱤᱨᱤᱝ ᱠᱷᱚᱱ ᱵᱷᱩᱵᱽᱱᱮᱥᱚᱨ ᱨᱟᱡᱽ ᱵᱷᱚᱵᱚᱱ ᱛᱮ ᱟᱹᱫᱤᱵᱟᱹᱥᱤ ᱢᱩᱞᱵᱟᱹᱥᱤ ᱥᱣᱟᱵᱷᱤᱢᱟᱱ ᱥᱟᱭᱠᱮᱞ ᱡᱟᱛᱨᱟ ᱞᱮ ᱮᱦᱚᱵᱮᱜᱼᱟ᱾ 2003 ᱥᱟᱞ ᱨᱮ ᱥᱟᱱᱛᱟᱲᱤ ᱵᱷᱟᱥᱟ ᱥᱚᱝᱵᱤᱫᱷᱟᱱ ᱨᱮᱱᱟᱜ ᱤᱨᱟᱹᱞ ᱫᱷᱟᱯ ᱨᱮ ᱥᱮᱞᱮᱫ ᱮᱱᱟ, ᱢᱮᱱᱠᱷᱟᱱ ᱳᱰᱤᱥᱟ ᱯᱚᱱᱚᱛ ᱥᱚᱨᱠᱟᱨ ᱱᱤᱛ ᱫᱷᱟᱹᱵᱤᱡ ᱦᱚᱸ ᱥᱟᱱᱛᱟᱲᱤ ᱵᱷᱟᱥᱟ ᱚᱠᱛᱚ ᱡᱟᱹᱱᱤ ᱢᱟᱹᱱ ᱵᱟᱭ ᱮᱢ ᱫᱟᱲᱮ ᱟᱠᱟᱫᱮᱭᱟ᱾ ᱩᱛᱛᱚᱨ ᱯᱚᱥᱪᱤᱢ ᱳᱰᱤᱥᱟ ᱨᱮ ᱥᱟᱱᱛᱟᱲᱤ ᱦᱚ ᱢᱩᱱᱰᱟᱨᱤ ᱵᱷᱟᱥᱟ ᱛᱮ ᱟᱹᱰᱤ ᱟᱭᱢᱟ ᱟᱹᱫᱤᱵᱟᱹᱥᱤ ᱠᱚ, ᱟᱹᱰᱤ ᱟᱭᱢᱟ ᱦᱚᱲ ᱠᱚ ᱨᱚᱲ ᱠᱟᱱᱟ ᱟᱨ ᱵᱮᱵᱷᱟᱨ ᱦᱚᱸᱠᱚ ᱵᱮᱵᱷᱟᱨᱮᱜᱼᱟ᱾ ᱢᱮᱱᱠᱷᱟᱱ ᱛᱮᱦᱮᱧ ᱱᱚᱣᱟ ᱳᱰᱤᱥᱟ ᱯᱚᱱᱚᱛ ᱨᱮ ᱡᱟᱦᱟᱸ ᱯᱮᱭᱟ ᱟᱹᱫᱤᱵᱟᱹᱥᱤ ᱵᱷᱟᱥᱟ ᱢᱮᱱᱟᱜᱼᱟ, ᱡᱟᱦᱟᱸ ᱵᱤᱥᱛᱤ ᱠᱚ ᱨᱚᱲ ᱠᱟᱱᱟ, ᱚᱱᱟ ᱫᱚ ᱥᱤᱠᱨᱩᱛᱤ ᱵᱟᱝ ᱮᱢ ᱠᱟᱛᱮᱫ, ᱚᱱᱟ ᱠᱷᱚᱱ ᱠᱚᱢ ᱡᱟᱦᱟᱸ ᱵᱷᱟᱥᱟ ᱠᱚ ᱨᱚᱲ ᱠᱟᱱᱟ, ᱦᱤᱱᱫᱤ, ᱵᱟᱝᱞᱟ, ᱩᱨᱫᱩ, ᱱᱚᱣᱟ ᱠᱚ ᱥᱤᱠᱨᱩᱛᱤ ᱮᱢ ᱟᱠᱟᱫ ᱟᱨ ᱛᱮᱦᱮᱧ ᱫᱷᱟᱹᱵᱤᱡ ᱟᱵᱚᱣᱟᱜ ᱵᱷᱟᱥᱟ ᱥᱤᱠᱨᱩᱛᱤ ᱵᱟᱭ ᱮᱢ ᱟᱠᱟᱫ, ᱱᱚᱣᱟ ᱜᱮ ᱟᱹᱰᱤ ᱫᱩᱠ ᱨᱮᱭᱟᱜ ᱠᱟᱛᱷᱟ ᱠᱟᱱᱟ᱾ ᱥᱚᱝᱵᱤᱫᱷᱟᱱ ᱨᱮᱱᱟᱜ ᱫᱷᱟᱨᱟ 345 ᱤᱫᱤ ᱠᱟᱛᱮᱫ ᱨᱟᱡᱽᱡᱚ ᱵᱤᱫᱷᱟᱱ ᱥᱚᱵᱷᱟ ᱱᱤᱭᱚᱢᱟᱵᱚᱞᱤ ᱯᱨᱚᱥᱛᱩᱛ ᱠᱟᱛᱮᱫ ᱵᱷᱟᱥᱟ ᱥᱚᱨᱠᱟᱨᱤ ᱠᱟᱨᱡᱟᱞᱚᱭ ᱨᱮ ᱞᱟᱹᱜᱩ ᱫᱟᱲᱮᱭᱟᱜᱼᱟᱭ ᱟᱨ ᱫᱤᱛᱤᱭᱚ ᱨᱟᱡᱽᱡᱚ ᱵᱷᱟᱥᱟ ᱞᱮᱠᱟᱛᱮ ᱦᱚᱸ ᱜᱷᱳᱥᱚᱱᱟ ᱫᱟᱲᱮᱭᱟᱜᱼᱟ᱾ 1954 ᱢᱚᱥᱤᱦᱟ ᱨᱮ ᱥᱚᱨᱠᱟᱨᱤ ᱵᱷᱟᱥᱟ ᱟᱭᱤᱱ ᱛᱮᱭᱟᱨ ᱠᱟᱛᱮᱫ ᱩᱲᱤᱭᱟᱹ ᱥᱚᱨᱠᱟᱨᱤ ᱵᱷᱟᱥᱟ ᱞᱮᱠᱟᱛᱮ ᱢᱟᱹᱱ ᱮ ᱧᱟᱢ ᱞᱟᱜᱼᱟ᱾ ᱟᱨ ᱛᱮᱦᱮᱧ ᱟᱥᱟᱢ, ᱡᱷᱟᱲᱠᱷᱚᱸᱰ, ᱛᱨᱤᱯᱩᱨᱟ, ᱜᱳᱣᱟ ᱠᱚᱨᱮ ᱟᱹᱰᱤ ᱟᱭᱢᱟ ᱯᱚᱱᱚᱛ ᱠᱚᱨᱮ ᱟᱹᱰᱤ ᱟᱭᱢᱟ ᱟᱹᱫᱤᱵᱟᱹᱥᱤ ᱵᱷᱟᱥᱟ ᱠᱚ ᱨᱟᱡᱽ ᱵᱷᱟᱥᱟ ᱞᱮᱠᱟᱛᱮ ᱢᱟᱹᱱ ᱠᱚ ᱧᱟᱢ ᱟᱠᱟᱫ, ᱚᱱᱟᱛᱮ ᱱᱚᱣᱟ ᱳᱰᱤᱥᱟ ᱨᱮᱦᱚᱸ ᱥᱟᱱᱛᱟᱲᱤ, ᱦᱳ, ᱢᱩᱱᱰᱟᱹᱨᱤ ᱵᱷᱟᱥᱟ ᱠᱚ ᱫᱤᱛᱤᱭᱚ ᱨᱟᱡᱽ ᱵᱷᱟᱥᱟ ᱨᱮᱱᱟᱜ ᱟᱹᱰᱤ ᱠᱮᱴᱮᱡ ᱛᱮ ᱟᱞᱮ ᱞᱮ ᱫᱟᱹᱵᱤᱭᱮᱫᱼᱟ᱾ ᱥᱟᱶᱛᱮ ᱟᱵᱚ ᱱᱚᱣᱟ ᱡᱟᱦᱟᱸ ᱟᱵᱚᱣᱟᱜ ᱟᱹᱫᱤᱵᱟᱹᱥᱤ ᱯᱟᱨᱚᱢᱯᱚᱨᱤᱠ ᱵᱤᱪᱟᱨ ᱵᱮᱵᱚᱥᱛᱷᱟ ᱢᱮᱱᱟᱜᱼᱟ, ᱢᱟᱹᱡᱷᱤ ᱯᱟᱨᱜᱟᱱᱟ, ᱢᱟᱱᱠᱤ, ᱢᱩᱸᱰᱟᱹ, ᱯᱟᱦᱟᱲᱤ ᱯᱨᱚᱫᱷᱟᱱ, ᱱᱚᱣᱟ ᱠᱚ ᱥᱤᱠᱨᱩᱛᱤ ᱮᱢ ᱥᱟᱞᱟᱜ ᱥᱟᱞᱟᱜ ᱱᱩᱠᱩ ᱯᱟᱨᱚᱢᱯᱚᱨᱤᱠ ᱢᱩᱠᱷᱭᱟᱹ ᱠᱚ ᱥᱚᱛᱚᱱᱛᱨᱚ ᱵᱷᱚᱛᱟ ᱮᱢ ᱨᱮᱱᱟᱜ ᱟᱞᱮ ᱟᱹᱰᱤ ᱠᱮᱴᱮᱡ ᱛᱮ ᱫᱟᱹᱵᱤ ᱞᱮ ᱫᱚᱦᱚᱭᱮᱫᱼᱟ᱾ ᱡᱩᱫᱤ ᱫᱤᱛᱤᱭᱚ ᱨᱟᱡᱽᱵᱷᱟᱥᱟ ᱨᱮᱱᱟᱜ ᱢᱟᱱᱭᱚᱛᱟᱭ ᱧᱟᱢᱟ, ᱮᱱᱠᱷᱟᱱ ᱟᱹᱫᱤᱵᱟᱹᱥᱤ ᱠᱚ ᱞᱟᱹᱜᱤᱫ ᱟᱹᱰᱤ ᱯᱷᱟᱭᱫᱟ ᱦᱩᱭᱩᱜᱼᱟ᱾ ᱛᱮᱦᱮᱧ ᱥᱚᱨᱠᱟᱨ ᱟᱹᱫᱤᱵᱟᱹᱥᱤ ᱠᱚᱣᱟᱜ ᱵᱤᱠᱟᱥ ᱠᱟᱛᱷᱟᱭ ᱨᱚᱲ ᱠᱟᱱᱟ, ᱥᱚᱵᱠᱟ ᱥᱟᱛ ᱥᱚᱵᱠᱟ ᱵᱤᱠᱟᱥ ᱮ ᱞᱟᱹᱭᱮᱜᱼᱟ, ᱟᱹᱫᱤᱵᱟᱹᱥᱤ ᱠᱚᱣᱟᱜ ᱵᱤᱠᱟᱥ ᱠᱟᱛᱷᱟᱭ ᱞᱟᱹᱭᱮᱜᱼᱟ, ᱡᱷᱚᱛᱚ ᱥᱚᱢᱚᱜᱨᱚ ᱳᱰᱤᱥᱟ ᱤᱧ ᱨᱤᱱ ᱯᱚᱨᱤᱵᱟᱨ ᱢᱮᱱᱛᱮ ᱮ ᱞᱟᱹᱭᱮᱜᱼᱟ᱾ ᱢᱮᱱᱠᱷᱟᱱ ᱥᱚᱨᱠᱟᱨ ᱵᱟᱨᱚᱢᱵᱟᱨ ᱟᱵᱚᱭ ᱮᱲᱮ ᱟᱹᱜᱩᱭᱮᱫ ᱵᱚᱱᱟ᱾ ᱛᱮᱦᱮᱧ ᱵᱚᱦᱩᱵᱷᱟᱥᱤ ᱥᱤᱠᱠᱷᱚᱠ ᱠᱚᱭ ᱱᱤᱡᱩᱠᱛᱤ ᱟᱠᱟᱫ ᱠᱚᱣᱟ ᱥᱟᱹᱨᱤ, ᱢᱮᱱᱠᱷᱟᱱ ᱩᱱᱠᱩ ᱵᱟᱝ ᱫᱚ ᱟᱵᱚᱣᱟᱜ ᱵᱷᱟᱥᱟ ᱛᱮᱠᱚ ᱯᱟᱲᱦᱟᱣ ᱫᱟᱲᱮᱭᱟᱵᱚᱱ ᱠᱟᱱ, ᱵᱟᱝ ᱫᱚ ᱪᱮᱫ ᱵᱮᱵᱚᱥᱛᱷᱟ ᱜᱮ ᱠᱚᱨᱟᱣ ᱟᱠᱟᱫ᱾ ᱛᱮᱦᱮᱧ ᱚᱜᱚᱱᱵᱟᱰᱤ ᱨᱮ ᱠᱷᱟᱹᱞᱤ ᱠᱟᱜᱚᱡᱽ ᱠᱚᱞᱚᱢ ᱨᱮ ᱪᱟᱹᱞᱩ ᱟᱠᱟᱱᱟ ᱚᱞᱪᱤᱠᱤ ᱥᱤᱠᱠᱷᱟ, ᱢᱩᱱᱰᱟᱹᱨᱤ ᱥᱤᱠᱠᱷᱟ᱾ ᱟᱵᱚ ᱡᱩᱫᱤ ᱫᱤᱛᱤᱭᱚ ᱨᱟᱡᱽᱵᱷᱟᱥᱟ ᱦᱩᱭᱩᱜᱼᱟ, ᱮᱱᱠᱷᱟᱱ ᱵᱤᱵᱷᱤᱱᱱᱚ ᱠᱟᱨᱡᱟᱞᱚᱭ ᱠᱚᱨᱮ ᱟᱵᱚ ᱚᱞᱪᱤᱠᱤ ᱛᱮ ᱟᱵᱚᱣᱟᱜ ᱱᱤᱡᱚᱨ ᱵᱷᱟᱥᱟ ᱛᱮᱵᱚᱱ ᱮᱯᱞᱤᱠᱮᱥᱚᱱ ᱠᱚᱵᱚᱱ ᱮᱢ ᱫᱟᱲᱮᱭᱟᱜᱼᱟ᱾ ᱥᱟᱶᱛᱮ ᱟᱵᱚᱨᱮᱱ ᱦᱚᱲ ᱠᱚ ᱱᱤᱡᱩᱠᱛᱤ ᱠᱚ ᱧᱟᱢᱟ᱾ ᱥᱟᱶᱛᱮ ᱠᱳᱨᱴ ᱠᱚᱪᱟᱹᱨᱤ ᱨᱮ ᱡᱟᱦᱟᱸ ᱟᱵᱚᱨᱮᱱ ᱦᱚᱲ, ᱟᱵᱚ ᱥᱟᱱᱛᱟᱲ ᱦᱚᱲ ᱠᱚ, ᱢᱩᱸᱰᱟᱹ ᱦᱚᱲ ᱠᱚ, ᱞᱟᱲᱠᱟ ᱦᱚᱲ ᱠᱚ, ᱡᱟᱦᱟᱸ ᱠᱳᱨᱴ ᱠᱚᱪᱟᱹᱨᱤ ᱠᱚᱨᱮ ᱦᱚᱸ ᱟᱠᱚᱣᱟᱜ ᱱᱤᱡᱚᱨ ᱵᱷᱟᱥᱟ ᱛᱮ ᱠᱚ ᱞᱟᱹᱭ ᱫᱟᱲᱮᱭᱟᱜᱼᱟ᱾ ᱟᱨ ᱚᱱᱟ ᱠᱚᱨᱮ ᱟᱵᱚᱨᱮᱱ ᱟᱹᱰᱤ ᱟᱭᱢᱟ ᱦᱚᱲ ᱠᱚᱠᱚ ᱱᱤᱡᱩᱠᱛᱤ ᱠᱚ ᱧᱟᱢ ᱫᱟᱲᱮᱭᱟᱜᱼᱟ᱾ ᱱᱚᱣᱟ ᱜᱮ ᱟᱵᱚᱣᱟᱜ ᱟᱹᱰᱤ ᱢᱟᱨᱟᱝ ᱯᱷᱟᱭᱫᱟ ᱦᱩᱭᱩᱜᱼᱟ᱾ ᱢᱚᱭᱩᱨᱵᱷᱚᱸᱡᱽ ᱥᱩᱢᱩᱝ ᱫᱚ ᱵᱟᱝᱟ, ᱳᱰᱤᱥᱟ ᱨᱮ, ᱪᱮᱫᱟᱜ ᱥᱮ ᱵᱷᱮᱜᱟᱨ ᱵᱷᱮᱜᱟᱨ ᱯᱚᱱᱚᱛ ᱠᱚᱨᱮ ᱟᱵᱚᱨᱮᱱ ᱟᱹᱫᱤᱵᱟᱹᱥᱤ ᱠᱚ ᱢᱮᱱᱟᱜ ᱠᱚᱜᱮᱭᱟ, ᱵᱤᱵᱷᱤᱱᱱᱚ ᱰᱤᱥᱴᱨᱤᱠᱴ ᱨᱮ ᱟᱵᱚ ᱟᱹᱫᱤᱵᱟᱹᱥᱤ ᱠᱚ ᱢᱮᱱᱟᱜ ᱠᱚᱣᱟ᱾ ᱟᱨ ᱱᱚᱣᱟ ᱳᱰᱤᱥᱟ ᱨᱮᱫᱚ ᱥᱟᱸᱜᱮ ᱟᱹᱫᱤᱵᱟᱹᱥᱤ ᱞᱟᱹᱭ ᱞᱮᱠᱷᱟᱱ ᱫᱚ ᱥᱟᱱᱛᱟᱲ, ᱦᱳ, ᱢᱩᱱᱰᱟᱨᱤ᱾ ᱚᱱᱟ ᱤᱫᱤ ᱠᱟᱛᱮ ᱜᱮ ᱱᱩᱠᱩ ᱛᱩᱞᱩᱡ ᱜᱮ ᱛᱮᱦᱮᱧᱟᱜ ᱱᱚᱣᱟ ᱫᱟᱹᱵᱤ ᱫᱚ ᱫᱚᱦᱚ ᱦᱩᱭᱩᱜ ᱠᱟᱱᱟ᱾ ᱵᱟᱝ, ᱢᱟᱥᱟ ᱟᱨᱢᱤ ᱡᱮᱦᱮᱛᱩ ᱢᱤᱫᱴᱤᱡ ᱨᱟᱡᱽᱡᱚ ᱥᱚᱝᱜᱚᱴᱷᱚᱱ ᱠᱟᱱᱟ, ᱚᱱᱟᱛᱮ ᱱᱚᱣᱟ ᱠᱟᱹᱢᱤ ᱦᱚᱨᱟ ᱫᱚᱞᱮ ᱥᱟᱵ ᱟᱠᱟᱫᱼᱟ᱾ ᱢᱚᱭᱩᱨᱵᱷᱚᱸᱡᱽ ᱟᱞᱮ ᱥᱚᱛᱚᱱᱛᱨᱚ ᱵᱷᱮᱜᱟᱨ ᱛᱮ ᱢᱤᱫᱴᱤᱡ ᱨᱟᱡᱽ ᱨᱮᱱᱟᱜ ᱫᱟᱹᱵᱤ ᱞᱮ ᱠᱷᱚᱡᱚᱜ ᱠᱟᱱᱟ᱾ ᱢᱚᱭᱩᱨᱵᱷᱚᱸᱡᱽ ᱜᱟᱯᱟ ᱫᱤᱱ ᱨᱮ ᱵᱷᱮᱜᱟᱨᱚᱜᱼᱟᱭ, ᱢᱮᱱᱠᱷᱟᱱ ᱡᱟᱦᱟᱸ ᱱᱚᱰᱮ ᱟᱹᱫᱤᱵᱟᱹᱥᱤ ᱵᱚᱦᱩᱲ ᱡᱤᱞᱟ ᱠᱚ ᱛᱟᱦᱮᱱ ᱠᱟᱱᱟ, ᱩᱱᱠᱩ ᱟᱹᱰᱤ ᱦᱟᱨᱠᱮᱛ ᱦᱚᱭᱨᱟᱱ ᱨᱮᱠᱚ ᱛᱟᱦᱮᱱᱟ᱾ ᱚᱱᱟᱛᱮ ᱩᱱᱠᱩ ᱞᱟᱹᱜᱤᱫ ᱛᱮ ᱱᱚᱣᱟ ᱫᱟᱹᱵᱤ ᱫᱚ ᱟᱵᱚ ᱱᱮ ᱦᱟᱹᱞᱤ ᱜᱮ ᱧᱮᱞ ᱟᱵᱚᱱ, ᱡᱷᱟᱲᱠᱷᱚᱸᱰ ᱨᱮ ᱡᱮᱛᱮ ᱵᱮᱲᱮ ᱡᱷᱟᱲᱠᱷᱚᱸᱰ ᱥᱚᱨᱠᱟᱨ ᱩᱲᱤᱭᱟᱹ ᱵᱷᱟᱥᱟ ᱫᱤᱛᱤᱭᱚ ᱨᱟᱡᱽᱡᱚ ᱵᱷᱟᱥᱟ ᱞᱮᱠᱟᱛᱮ ᱵᱟᱫ ᱠᱮᱜᱼᱟᱭ, ᱚᱱᱟ ᱛᱟᱹᱞᱤᱠᱟ ᱠᱷᱚᱱᱮ ᱵᱟᱫ ᱠᱮᱜᱼᱟ, ᱳᱰᱤᱥᱟ ᱵᱤᱫᱷᱟᱱ ᱥᱚᱵᱷᱟ ᱥᱟᱶᱛᱮ ᱟᱹᱰᱤ ᱥᱚᱝᱜᱚᱴᱷᱚᱱ, ᱛᱟᱨᱯᱚᱨᱮ ᱟᱹᱰᱤ ᱜᱟᱱ ᱡᱤᱞᱟ ᱠᱚᱨᱮ ᱥᱮᱸᱜᱮᱞ ᱡᱩᱞ ᱮᱱᱟ᱾ ᱛᱮᱦᱮᱧ ᱡᱩᱫᱤ ᱳᱰᱤᱥᱟ ᱦᱚᱲ ᱡᱷᱟᱲᱠᱷᱚᱸᱰ ᱨᱮ ᱫᱤᱛᱤᱭᱚ ᱨᱟᱡᱽᱡᱚ ᱵᱷᱟᱥᱟ ᱛᱟᱦᱮᱱᱟ ᱥᱮ ᱵᱟᱝ ᱛᱟᱦᱮᱱᱟ, ᱪᱮᱫᱟᱜ ᱠᱚ ᱠᱟᱹᱴᱤ ᱠᱮᱜᱼᱟ, ᱚᱱᱟ ᱨᱮᱱᱟᱜ ᱠᱩᱠᱞᱤ ᱠᱚ ᱨᱟᱠᱟᱵᱮᱜᱼᱟ, ᱠᱟᱞᱠᱟᱞᱟᱜ ᱠᱟᱱᱟ ᱠᱚ, ᱮᱱᱠᱷᱟᱱ ᱟᱵᱚ ᱟᱹᱫᱤᱵᱟᱹᱥᱤ ᱦᱚᱲ ᱦᱩᱭ ᱠᱟᱛᱮ ᱪᱮᱫᱟᱜ ᱳᱰᱤᱥᱟ ᱨᱮᱱᱟᱜ ᱠᱟᱛᱷᱟ ᱪᱮᱫᱟᱜ ᱵᱟᱵᱚᱱ ᱨᱚᱲᱟ? ᱡᱩᱫᱤ ᱥᱚᱨᱠᱟᱨ ᱵᱟᱭ ᱟᱸᱡᱚᱢᱟ, ᱛᱟᱦᱚᱞᱮ ᱢᱟᱲᱟᱝ ᱥᱮᱫ ᱱᱚᱣᱟ ᱟᱱᱫᱳᱞᱚᱱ ᱟᱹᱰᱤ ᱵᱮᱯᱚᱠ ᱟᱞᱮ ᱟᱨ ᱥᱚᱨᱠᱟᱨ ᱢᱟᱱᱟᱣ ᱞᱟᱹᱜᱤᱫ ᱞᱮ ᱵᱟᱫᱷᱭᱚ ᱦᱚᱪᱚᱭᱟ᱾ ᱱᱚᱣᱟ ᱠᱚ ᱤᱫᱤ ᱠᱟᱛᱮ ᱜᱟᱯᱟ ᱫᱤᱱ ᱨᱮ ᱵᱚᱸᱜᱟ ᱵᱩᱨᱩ ᱠᱟᱛᱮ ᱛᱤᱨᱤᱝ ᱠᱷᱚᱱ ᱵᱷᱩᱵᱽᱱᱮᱥᱚᱨ ᱞᱮ ᱪᱟᱞᱟᱜ ᱠᱟᱱᱟ᱾ ᱚᱱᱠᱟᱜᱮ ᱵᱤᱵᱷᱤᱱᱱᱚ ᱡᱟᱭᱜᱟ ᱨᱮᱞᱮ ᱛᱟᱦᱮᱱᱟ, ᱥᱟᱶᱛᱮ ᱟᱵᱚ ᱟᱹᱫᱤᱵᱟᱹᱥᱤ ᱦᱚᱲ ᱠᱚ ᱵᱤᱵᱷᱤᱱᱱᱚ ᱡᱟᱭᱜᱟ ᱨᱮᱠᱚ ᱥᱮᱞᱮᱫ ᱤᱫᱤᱜᱼᱟ᱾ ᱟᱨ ᱥᱮᱴᱮᱨ ᱠᱟᱛᱮ ᱵᱟᱨ ᱫᱚᱯᱷᱟ ᱫᱟᱹᱵᱤ ᱥᱟᱠᱟᱢ ᱨᱟᱡᱽᱡᱚᱯᱟᱞ ᱞᱮ ᱮᱢᱟᱭᱟ᱾ ᱨᱟᱡᱽᱡᱚᱯᱟᱞ ᱵᱟᱠᱷᱟᱱ ᱟᱨ ᱚᱠᱚᱭ ᱦᱚᱸ ᱫᱟᱹᱵᱤ ᱥᱟᱠᱟᱢ ᱫᱚ ᱵᱟᱞᱮ ᱮᱢᱟ ᱠᱚᱣᱟ᱾ ᱯᱷᱟᱹᱜᱩᱱ ᱵᱚᱸᱜᱟ ᱢᱩᱞᱩᱜ ᱞᱮᱠᱷᱟᱱ ᱜᱮ ᱥᱟᱱᱛᱟᱲ ᱥᱟᱶᱛᱟ ᱨᱮ ᱵᱟᱦᱟ ᱵᱚᱸᱜᱟ ᱨᱮᱱᱟᱜ ᱪᱤᱛᱟᱹᱨ ᱡᱷᱟᱞᱠᱟᱣ ᱨᱟᱠᱟᱵᱼᱟ᱾ ᱟᱨ ᱚᱱᱠᱟ ᱜᱮ ᱱᱮᱥᱟᱜ ᱵᱟᱦᱟ ᱵᱚᱸᱜᱟ ᱨᱮᱱᱟᱜ ᱪᱤᱛᱟᱹᱨ ᱛᱩᱢᱟᱹᱞ ᱡᱟᱣᱨᱟ ᱟᱠᱟᱫᱟᱭ ᱥᱩᱵᱨᱚᱛᱚ ᱢᱩᱨᱢᱩ᱾ ᱫᱮᱞᱟ ᱵᱚᱱ ᱧᱮᱞ ᱞᱮᱜᱮ᱾ ᱩᱲᱤᱥᱥᱟ ᱵᱤᱞᱟᱹᱛ ᱫᱤᱥᱚᱢ ᱨᱮᱱᱟᱜ ᱵᱟᱦᱟ ᱵᱚᱸᱜᱟ, ᱡᱟᱦᱟᱸ ᱞᱮᱠᱟ ᱱᱚᱣᱟ ᱯᱷᱟᱹᱜᱩᱱ ᱵᱚᱸᱜᱟ ᱨᱮ ᱵᱟᱦᱟ ᱠᱚ ᱵᱚᱸᱜᱟᱜᱼᱟ᱾ ᱢᱟᱜᱽ ᱪᱟᱞᱟᱜᱼᱟ, ᱤᱱᱟᱹ ᱯᱚᱨᱮ ᱵᱟᱦᱟ ᱵᱚᱸᱜᱟ, ᱢᱮᱱᱫᱚ ᱯᱷᱟᱹᱜᱩᱱ ᱵᱚᱸᱜᱟ᱾ 12 ᱪᱟᱸᱫᱚ ᱨᱮ 12 ᱜᱚᱴᱟᱝ ᱵᱚᱸᱜᱟ ᱧᱮᱞᱚᱜᱼᱟ, ᱢᱮᱱᱠᱷᱟᱱ ᱚᱱᱟ ᱵᱷᱤᱛᱤᱨ ᱠᱷᱚᱱᱟᱜ ᱱᱚᱣᱟ ᱯᱷᱟᱹᱜᱩᱱ ᱵᱚᱸᱜᱟ ᱡᱟᱦᱟᱸ ᱞᱮᱠᱟ ᱧᱮᱞ ᱧᱟᱢ ᱠᱟᱱᱟ, ᱩᱲᱤᱥᱥᱟ ᱯᱚᱱᱚᱛ ᱵᱟᱞᱮᱥᱚᱨ ᱦᱚᱱᱚᱛ ᱡᱚᱞᱮᱥᱚᱨ ᱵᱚᱱᱚᱛ ᱨᱮᱱᱟᱜ ᱛᱟᱨᱟᱫᱤᱜᱷᱤ ᱡᱟᱹᱱᱩᱢᱰᱤᱦᱟᱹ ᱟᱹᱛᱩ ᱨᱮ ᱛᱮᱦᱮᱧ ᱧᱮᱞ ᱧᱟᱢ ᱮᱱᱟ᱾ ᱟᱹᱰᱤ ᱨᱟᱹᱥᱠᱟᱹ ᱥᱟᱛᱞᱟᱜ ᱛᱮᱦᱮᱧ ᱵᱟᱦᱟ ᱠᱚ ᱵᱚᱸᱜᱟᱭᱮᱱᱟ ᱱᱚᱰᱮ, ᱡᱟᱦᱟᱸ ᱫᱚ ᱦᱚᱞᱟ ᱡᱟᱦᱟᱸ ᱞᱮᱠᱟ ᱵᱚᱸᱜᱟ ᱟᱹᱨᱩᱵ, ᱩᱢ ᱟᱹᱨᱩᱵ ᱛᱟᱦᱮᱸ ᱞᱮᱱᱟ, ᱥᱟᱶᱛᱮ ᱵᱚᱸᱜᱟ ᱪᱷᱟᱢᱰᱟ ᱫᱟᱞᱚᱵ ᱛᱟᱦᱮᱸ ᱞᱮᱱᱟ᱾ ᱛᱮᱦᱮᱧ ᱥᱮᱛᱟᱜ ᱵᱮᱲᱟ ᱱᱚᱰᱮ ᱧᱮᱞ ᱧᱟᱢ ᱞᱮᱱ ᱛᱟᱦᱮᱸᱫ ᱵᱚᱸᱜᱟ ᱵᱩᱨᱩ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱴᱷᱮᱱ ᱟᱨ ᱨᱟᱠᱟᱵ ᱵᱚᱸᱜᱟ ᱠᱚ ᱴᱷᱮᱱ ᱧᱮᱞ ᱧᱟᱢ ᱞᱮᱱ ᱛᱟᱦᱮᱸᱫ ᱵᱚᱸᱜᱟ ᱵᱩᱨᱩ᱾ ᱛᱚ ᱤᱧ ᱛᱟᱭᱱᱚᱢ ᱡᱟᱦᱟᱸ ᱵᱷᱤᱡᱩᱣᱟᱞ ᱯᱮ ᱧᱮᱞᱮᱜᱼᱟ, ᱱᱚᱣᱟ ᱫᱚ ᱱᱚᱣᱟ ᱟᱹᱛᱩ ᱦᱚᱲ ᱥᱟᱶᱛᱮ ᱱᱚᱰᱮ ᱵᱨᱟᱧᱪ ᱟᱥᱮᱠᱟ ᱨᱮᱱ ᱠᱟᱹᱢᱤᱭᱟᱹ ᱠᱩᱢᱩᱴᱟᱝ ᱠᱚ ᱢᱮᱱᱟᱜ ᱠᱚᱣᱟ᱾ ᱱᱚᱣᱟ ᱯᱷᱟᱹᱜᱩᱱ ᱵᱚᱸᱜᱟ ᱨᱮᱫᱚ ᱪᱮᱫᱟᱜ ᱧᱮᱞ ᱧᱟᱢᱚᱜᱼᱟ ᱱᱚᱣᱟ ᱵᱟᱦᱟ ᱵᱚᱸᱜᱟ? ᱱᱚᱣᱟ ᱵᱟᱦᱟ ᱵᱚᱸᱜᱟ ᱥᱟᱞᱟᱜ ᱥᱟᱱᱛᱟᱲᱟᱜ ᱥᱟᱹᱜᱟᱹᱭ ᱪᱮᱫ ᱢᱮᱱᱟᱜᱼᱟ? ᱢᱮᱱᱠᱷᱟᱱ ᱱᱚᱣᱟ ᱥᱟᱹᱨᱤ ᱡᱤᱱᱤᱥ ᱟᱹᱰᱤᱜᱟᱱ ᱩᱠᱩᱱ ᱠᱟᱱᱟ᱾ ᱢᱮᱱᱠᱷᱟᱱ ᱱᱚᱣᱟ ᱩᱠᱩᱱ ᱠᱟᱱ ᱵᱮᱲᱟ ᱨᱮ ᱡᱟᱦᱟᱸ ᱞᱮᱠᱟ ᱟᱹᱰᱤᱜᱟᱱ ᱟᱹᱫᱤᱵᱟᱹᱥᱤ ᱵᱟᱝ ᱠᱚ ᱵᱟᱲᱟᱭᱟ, ᱥᱮᱫᱟᱭ ᱠᱷᱚᱱᱟᱜ ᱞᱮ ᱧᱮᱞ ᱟᱹᱜᱩ ᱟᱠᱟᱫᱼᱟ, ᱢᱮᱱᱠᱷᱟᱱ ᱱᱚᱣᱟ ᱵᱟᱦᱟ ᱵᱚᱸᱜᱟ ᱥᱟᱞᱟᱜ ᱥᱟᱱᱛᱟᱲᱟᱜ ᱥᱟᱹᱜᱟᱹᱭ ᱪᱮᱫ ᱠᱟᱱᱟ? ᱟᱨ ᱯᱷᱟᱹᱜᱩᱱ ᱵᱚᱸᱜᱟ ᱦᱮᱡ ᱞᱮᱱᱠᱷᱟᱱ ᱱᱚᱣᱟ ᱵᱟᱦᱟ ᱫᱚ ᱪᱮᱫᱟᱜ ᱠᱚ ᱵᱚᱸᱜᱟᱜᱼᱟ? ᱢᱮᱱᱠᱷᱟᱱ ᱱᱚᱣᱟ ᱨᱮᱱᱟᱜ ᱥᱟᱱᱟᱢ ᱠᱩᱠᱞᱤ ᱟᱱᱛᱮ ᱱᱚᱰᱮ ᱢᱮᱱᱟᱜ ᱠᱚᱣᱟ, ᱜᱚᱢᱠᱮ ᱠᱚ ᱢᱮᱱᱟᱜ ᱠᱚᱣᱟ, ᱩᱱᱠᱩ ᱵᱚᱱ ᱠᱩᱞᱤ ᱠᱚᱣᱟ᱾ ᱡᱟᱦᱟᱸ ᱞᱮᱠᱟ ᱱᱚᱣᱟ ᱴᱚᱞᱟ ᱨᱮᱱ, ᱡᱟᱦᱟᱸ ᱞᱮᱠᱟ ᱞᱟᱹᱭ ᱞᱮᱠᱷᱟᱱ ᱫᱚ ᱴᱚᱞᱟ ᱨᱮᱱ ᱢᱩᱬᱩᱛ ᱦᱚᱲ, ᱡᱟᱦᱟᱸ ᱞᱮᱠᱟ ᱢᱤᱫᱴᱤᱡ ᱜᱮᱭᱟᱱᱤ ᱵᱚᱱ ᱞᱟᱹᱭ ᱞᱮᱠᱷᱟᱱ ᱜᱟᱱᱚᱜᱼᱟ᱾ ᱱᱚᱰᱮ ᱢᱮᱱᱟᱜ ᱠᱤᱱᱟ ᱱᱚᱵᱤᱱ ᱦᱟᱸᱥᱫᱟ ᱜᱚᱢᱠᱮ ᱛᱟᱹᱠᱤᱱ ᱢᱮᱱᱟᱜ ᱠᱤᱱᱟ, ᱩᱱᱠᱤᱱᱟᱜ ᱠᱟᱛᱷᱟ ᱵᱚᱱ ᱦᱟᱛᱟᱣᱟ᱾ ᱜᱚᱢᱠᱮ, ᱢᱟᱥᱮ ᱟᱹᱵᱤᱱᱟᱜ ᱩᱯᱨᱩᱢ ᱵᱤᱱ ᱞᱟᱹᱭᱟ᱾ ᱥᱟᱱᱟᱢ ᱠᱚᱜᱮ ᱡᱚᱦᱟᱨ᱾ ᱛᱚ ᱟᱹᱞᱤᱧ ᱫᱚ ᱱᱟᱦᱟᱜ ᱞᱩᱵᱤᱱ ᱦᱟᱸᱥᱫᱟ, ᱱᱚᱣᱟ ᱡᱟᱹᱱᱩᱢᱰᱤᱦᱤ ᱢᱟᱹᱡᱷᱤ ᱵᱟᱵᱟ ᱨᱤᱱ ᱢᱤᱫ ᱦᱚᱯᱚᱱ ᱠᱟᱱᱟᱞᱤᱧ᱾ ᱟᱨ ᱱᱚᱣᱟ ᱱᱟᱦᱟᱜ ᱢᱟᱹᱡᱷᱤ ᱯᱟᱨᱜᱟᱱᱟ ᱢᱚᱦᱚᱞ ᱡᱚᱲᱮᱥᱚᱨ ᱵᱞᱚᱠ ᱯᱟᱦᱴᱟ ᱨᱤᱱ ᱦᱚᱸ ᱢᱤᱫ ᱢᱟᱹᱡᱷᱤ ᱯᱟᱨᱜᱟᱱᱟ ᱢᱚᱦᱚᱞ ᱨᱤᱱ ᱠᱳᱚᱨᱰᱤᱱᱮᱴᱚᱨ ᱞᱮᱠᱟ ᱱᱟᱦᱟᱜ ᱞᱤᱧ ᱠᱟᱹᱢᱤ ᱠᱟᱱᱟ᱾ ᱜᱚᱢᱠᱮ, ᱡᱟᱦᱟᱸ ᱞᱮᱠᱟ ᱱᱚᱣᱟ ᱯᱷᱟᱹᱜᱩᱱ ᱵᱚᱸᱜᱟ ᱦᱤᱡᱩᱜᱼᱟ, ᱮᱱᱠᱷᱟᱱ ᱵᱟᱦᱟ ᱠᱚ ᱵᱚᱸᱜᱟᱜᱼᱟ᱾ ᱵᱟᱦᱟ ᱵᱚᱸᱜᱟ ᱥᱟᱞᱟᱜ ᱟᱨ ᱥᱟᱱᱛᱟᱲ, ᱵᱟᱦᱟ ᱵᱚᱸᱜᱟ ᱟᱨ ᱥᱟᱱᱛᱟᱲᱟᱜ ᱥᱟᱹᱜᱟᱹᱭ ᱫᱚ ᱪᱮᱫ ᱚᱱᱠᱟᱱᱟᱜ? ᱟᱫᱚ ᱥᱟᱹᱜᱟᱹᱭ ᱫᱚ ᱱᱚᱣᱟ ᱠᱟᱱᱟ, ᱟᱵᱚ ᱥᱟᱱᱛᱟᱲ ᱠᱚ ᱥᱮ ᱟᱹᱫᱤᱵᱟᱹᱥᱤ ᱠᱚᱫᱚ ᱦᱩᱭᱩᱜ ᱠᱟᱱᱟ ᱵᱚ ᱯᱨᱚᱠᱨᱤᱛᱤ ᱨᱤᱱ ᱥᱚᱱᱛᱟᱱ, ᱥᱮ ᱚᱠᱚᱭ ᱱᱟᱦᱟᱜ ᱵᱚ ᱞᱟᱹᱭᱮ ᱠᱟᱱᱟ ᱥᱤᱥᱤᱨᱡᱟᱹᱣᱤᱡ, ᱟᱨ ᱵᱟᱝᱠᱷᱟᱱ ᱚᱠᱚᱭ ᱱᱟᱦᱟᱜ ᱵᱚ ᱞᱟᱹᱭᱮ ᱠᱟᱱᱟ ᱡᱟᱦᱮᱨ, ᱡᱟᱦᱮᱨ ᱨᱤᱱ ᱫᱟᱱ ᱠᱟᱱᱟ ᱵᱚ ᱟᱵᱚ, ᱫᱟᱱ ᱟᱠᱟᱫ ᱵᱚᱣᱟᱭ, ᱥᱤᱨᱡᱟᱹᱣ ᱟᱠᱟᱫ ᱵᱚᱣᱟᱭ᱾ ᱛᱚ ᱱᱚᱣᱟ ᱯᱨᱚᱠᱨᱤᱛᱤ ᱥᱟᱶ ᱟᱵᱚᱣᱟᱜ ᱫᱚ ᱩᱛᱩᱯᱨᱩᱛᱚ ᱢᱟᱱᱮ ᱡᱚᱲᱤᱛᱚ ᱟᱵᱚ ᱦᱮᱱᱟᱜ ᱵᱚᱣᱟ᱾ ᱯᱨᱚᱠᱨᱤᱛᱤ ᱪᱷᱟᱲᱟ ᱟᱵᱚ ᱵᱟᱵᱚ ᱵᱟᱧᱪᱟᱣ ᱫᱟᱲᱮᱭᱟᱜᱼᱟ᱾ ᱮᱱᱠᱷᱟᱱ ᱫᱚ ᱟᱫᱚ ᱯᱨᱚᱠᱨᱤᱛᱤ ᱫᱚ ᱱᱚᱰᱮ ᱜᱮ ᱟᱹᱪᱩᱨ ᱵᱤᱦᱩᱨ, ᱟᱹᱪᱩᱨ ᱟᱹᱪᱩᱨ ᱛᱮ ᱱᱚᱣᱟ ᱯᱷᱟᱹᱜᱩᱱ ᱨᱮᱜᱮ ᱟᱹᱪᱩᱨ ᱥᱮᱴᱮᱨᱚᱜ ᱠᱟᱱᱟᱭ ᱱᱟᱣᱟ ᱞᱮᱠᱟᱛᱮ᱾ ᱟᱨ ᱱᱚᱣᱟ ᱱᱟᱣᱟ ᱞᱮᱠᱟᱛᱮ ᱛᱤᱨᱮ ᱩᱱᱤ ᱟᱡᱟᱜ ᱨᱩᱯ ᱮ ᱵᱚᱫᱚᱞᱮᱜᱼᱟ, ᱟᱡᱟᱜ ᱪᱮᱦᱨᱟᱭ ᱵᱚᱫᱚᱞᱮᱜᱼᱟ, ᱚᱱᱠᱟ ᱜᱮ ᱢᱤᱫᱴᱟᱝ ᱢᱟᱹᱱᱢᱤ ᱡᱤᱣᱤ ᱨᱮᱦᱚᱸ ᱢᱤᱫᱴᱟᱝ ᱱᱟᱣᱟ ᱪᱤᱱᱛᱟᱹ ᱫᱷᱟᱨᱟ, ᱱᱟᱣᱟ ᱡᱤᱣᱤ ᱨᱮᱱᱟᱜ ᱡᱤᱭᱟᱹᱲ ᱢᱤᱫᱴᱟᱝ ᱥᱟᱨᱥᱟᱜ ᱠᱟᱱᱟ᱾ ᱟᱫᱚ ᱱᱚᱣᱟ ᱫᱚ ᱟᱹᱰᱤ ᱯᱟᱹᱦᱤᱞ ᱠᱷᱚᱱ ᱢᱤᱫᱴᱟᱝ ᱵᱚ ᱞᱟᱹᱭ ᱫᱟᱲᱮᱭᱟᱜᱼᱟ, ᱢᱤᱫᱴᱟᱝ ᱜᱷᱚᱴᱚᱱᱟ ᱦᱩᱭ ᱞᱮᱱᱟ᱾ ᱚᱱᱮ ᱡᱮ ᱚᱠᱟ ᱥᱟᱱᱛᱟᱲᱟᱜ ᱵᱤᱱᱛᱤ ᱠᱚᱨᱮ ᱚᱞ ᱟᱠᱟᱱᱟ ᱟᱨ ᱵᱟᱝᱠᱷᱟᱱ ᱯᱟᱲᱦᱟᱣ ᱵᱚ ᱧᱮᱞ ᱫᱟᱲᱮᱭᱟᱜᱼᱟ ᱡᱮ ᱢᱟᱹᱱᱢᱤ ᱠᱚ ᱯᱟᱯ ᱰᱟᱦᱟᱨ ᱡᱚᱠᱷᱚᱱ ᱠᱚ ᱪᱟᱞᱟᱣᱮᱱ ᱯᱚᱨᱮ ᱫᱷᱚᱨᱚᱢᱮ ᱦᱚᱦᱚᱣᱟᱫ ᱠᱚ ᱛᱟᱦᱮᱸᱫᱼᱟ᱾ ᱚᱱᱟ ᱫᱚ ᱡᱮ ᱟᱨᱟᱛᱛᱟ ᱵᱩᱨᱩ ᱫᱟᱸᱫᱷᱮᱨ ᱨᱮ ᱱᱟᱦᱟᱜ ᱚᱠᱚᱭ ᱥᱚᱱᱚᱛ ᱡᱩᱨᱤ ᱠᱤᱱ ᱛᱟᱦᱮᱸ ᱞᱮᱱᱟ᱾ ᱟᱫᱚ ᱫᱷᱚᱨᱚᱢ ᱴᱷᱮᱱ ᱦᱤᱡᱩᱜ ᱞᱟᱹᱜᱤᱫ ᱢᱟ ᱫᱷᱚᱨᱚᱢᱮ ᱠᱷᱚᱡᱽ ᱞᱮᱫ ᱠᱚᱣᱟ, ᱢᱮᱱᱠᱷᱟᱱ ᱯᱟᱹᱯᱤ ᱢᱟᱱᱣᱟ ᱵᱟᱠᱚ ᱥᱮᱱ ᱞᱮᱱᱛᱮ ᱥᱮᱸᱜᱮᱞ ᱫᱟᱜ ᱮ ᱡᱟᱹᱲᱤ ᱠᱮᱫ ᱛᱮ ᱢᱟᱱᱣᱟ ᱠᱚᱭ ᱢᱟᱱᱮ ᱞᱚ ᱜᱚᱡ ᱞᱮᱫ ᱠᱚᱣᱟᱭ, ᱛᱚᱨᱚᱡ ᱞᱮᱫ ᱠᱚᱣᱟᱭ᱾ ᱟᱨ ᱩᱱᱠᱤᱱ ᱥᱚᱱᱚᱛ ᱡᱩᱨᱤ ᱵᱟᱨᱭᱟ ᱜᱮᱠᱤᱱ ᱵᱟᱧᱪᱟᱣ ᱞᱮᱱ ᱛᱟᱦᱮᱸᱫ᱾ ᱮᱱᱠᱷᱟᱱ ᱩᱱᱠᱤᱱ ᱡᱚᱠᱷᱚᱱ ᱠᱤᱱ ᱥᱮᱸᱜᱮᱞ ᱫᱟᱜ ᱡᱟᱹᱲᱤ ᱛᱮ ᱡᱷᱚᱛᱚ ᱠᱚ ᱜᱚᱡ ᱮᱱᱟ, ᱩᱱᱠᱤᱱ ᱠᱤᱱ ᱥᱟᱨᱮᱡ ᱮᱱᱟ᱾ ᱟᱨ ᱥᱟᱨᱮᱡ ᱯᱚᱨᱮ ᱥᱮᱸᱜᱮᱞ ᱫᱟᱜ ᱮᱭᱟᱭ ᱥᱤᱧ ᱮᱭᱟᱭ ᱧᱤᱫᱟᱹ ᱯᱚᱨᱮ ᱩᱱᱠᱤᱱ ᱠᱤᱱ ᱡᱚᱠᱷᱚᱱ ᱫᱟᱸᱫᱷᱮᱨ ᱠᱷᱚᱱ ᱩᱰᱩᱠ ᱮᱱᱟ, ᱥᱟᱱᱟᱢ ᱠᱚᱠᱚ ᱜᱚᱡ ᱪᱟᱵᱟ ᱟᱠᱟᱱᱟ᱾ ᱟᱫᱚ ᱩᱱ ᱡᱚᱦᱚᱜ ᱠᱤᱱ ᱨᱟᱜ ᱞᱮᱜᱼᱟ᱾ ᱨᱟᱜ ᱞᱮᱫ ᱠᱷᱟᱱ ᱠᱤᱱ ᱩᱱ ᱡᱚᱦᱚᱜ ᱱᱩᱭ ᱡᱟᱦᱮᱨ ᱟᱭᱳ ᱢᱟᱨᱟᱝ ᱵᱩᱨᱩ ᱥᱮᱨᱢᱟ ᱠᱷᱚᱱ ᱢᱤᱫᱴᱟᱝ ᱟᱲᱟᱝ ᱠᱤᱱ ᱮᱢ ᱞᱮᱜᱼᱟ, ᱟᱹᱵᱤᱱ ᱫᱚ ᱱᱚᱣᱟ ᱯᱷᱟᱹᱜᱩᱱ ᱢᱩᱞᱩᱜ ᱨᱮ ᱟᱹᱵᱤᱱ ᱫᱚ ᱵᱟᱦᱟ ᱵᱚᱸᱜᱟᱭ ᱵᱤᱱ᱾ ᱟᱨ ᱚᱱᱟ ᱵᱟᱦᱟ ᱵᱤᱱ ᱵᱚᱸᱜᱟ ᱠᱮᱫ ᱯᱚᱨᱮ ᱚᱠᱟ ᱡᱮ ᱟᱵᱚᱣᱟᱜ ᱜᱷᱚᱴ ᱫᱟᱜ ᱥᱮ ᱥᱟᱹᱜᱩᱱ ᱥᱩᱯᱟᱹᱲᱤ ᱨᱮᱱᱟᱜ ᱥᱟᱹᱜᱩᱱ ᱫᱟᱜ ᱤᱨᱪᱤᱭᱟ ᱠᱚᱵᱤᱱ, ᱮᱱᱠᱷᱟᱱ ᱩᱱᱠᱩ ᱢᱟᱱᱣᱟ ᱡᱷᱚᱛᱚ ᱠᱚ ᱵᱟᱧᱪᱟᱣ ᱨᱩᱣᱟᱹᱲᱚᱜᱼᱟ᱾ ᱴᱷᱤᱠ ᱡᱮᱢᱚᱱ ᱟᱵᱚ ᱫᱷᱟᱹᱨᱛᱤ ᱯᱩᱨᱤ ᱨᱮᱱᱟᱜ ᱫᱟᱨᱮ ᱯᱟᱞᱟ ᱮᱢᱟᱱ ᱛᱮᱭᱟᱜ ᱡᱷᱚᱛᱚ ᱴᱷᱩᱲᱟᱹᱭ ᱪᱟᱵᱟᱭᱮᱱᱟ, ᱧᱩᱨ ᱪᱟᱵᱟᱭᱮᱱᱟ, ᱜᱚᱡ ᱪᱟᱵᱟ ᱞᱮᱱᱟ, ᱚᱱᱠᱟ ᱜᱮ ᱴᱷᱤᱠ ᱱᱟᱣᱟ ᱯᱟᱞᱟ, ᱱᱟᱣᱟ ᱥᱟᱠᱟᱢ, ᱱᱟᱣᱟ ᱵᱟᱦᱟ ᱛᱮ ᱯᱮᱨᱮᱡ ᱮᱱᱟ᱾ ᱠᱩᱞᱤ ᱥᱟᱱᱟᱧᱟ, ᱡᱟᱦᱟᱸ ᱞᱮᱠᱟ ᱱᱚᱣᱟ ᱯᱷᱟᱹᱜᱩᱱ ᱵᱚᱸᱜᱟ ᱨᱮ ᱟᱹᱰᱤ ᱜᱚᱴᱟᱝ ᱱᱟᱱᱟ ᱦᱩᱱᱟᱹᱨ ᱵᱟᱦᱟ, ᱢᱮᱱᱠᱷᱟᱱ ᱱᱚᱰᱮ ᱧᱮᱞ ᱧᱟᱢ ᱛᱟᱦᱮᱸᱫ ᱵᱟᱨᱭᱟ ᱵᱟᱦᱟ ᱨᱮᱱᱟᱜ ᱵᱚᱸᱜᱟ ᱵᱩᱨᱩ ᱧᱮᱞ ᱧᱟᱢ ᱞᱮᱱ ᱛᱟᱦᱮᱸᱫ, ᱥᱟᱨᱡᱚᱢ ᱵᱟᱦᱟ, ᱢᱟᱛᱠᱚᱢ ᱵᱟᱦᱟ, ᱤᱪᱟᱹᱜ ᱵᱟᱦᱟ ᱠᱚ, ᱡᱟᱦᱟᱸ ᱞᱮᱠᱟ ᱮᱫᱮᱞ ᱵᱟᱦᱟ ᱠᱚ, ᱱᱚᱝᱠᱟ ᱮᱢᱟᱱ ᱵᱟᱦᱟ ᱠᱚ ᱢᱮᱱᱟᱜᱼᱟ, ᱢᱮᱱᱠᱷᱟᱱ ᱚᱱᱟ ᱨᱮᱱᱟᱜ ᱵᱚᱸᱜᱟ ᱵᱩᱨᱩ ᱵᱟᱭ ᱧᱮᱞᱚᱜ ᱠᱟᱱᱟ᱾ ᱪᱮᱫ ᱥᱟᱨᱡᱚᱢ ᱵᱟᱦᱟ ᱟᱨ ᱢᱟᱛᱠᱚᱢ ᱵᱟᱦᱟ ᱨᱮᱱᱟᱜ ᱵᱚᱸᱜᱟ ᱵᱩᱨᱩ ᱪᱮᱫᱟᱜ ᱧᱮᱞᱚᱜ ᱠᱟᱱᱟ? ᱟᱫᱚ ᱱᱚᱣᱟ ᱜᱮ ᱟᱵᱚᱣᱟᱜ ᱫᱚ, ᱡᱚᱠᱷᱚᱱ ᱟᱵᱚ ᱢᱟᱹᱱᱢᱤ ᱠᱚ ᱫᱷᱚᱨᱚᱢ ᱠᱚ ᱯᱤᱪᱷᱟᱹ ᱞᱮᱫᱮᱭᱟ, ᱥᱮ ᱱᱟᱦᱟᱜ ᱥᱟᱨ ᱥᱟᱹᱜᱩᱱ ᱞᱟᱹᱜᱤᱫ ᱠᱚ ᱚᱰᱚᱠ ᱞᱮᱱᱟ, ᱟᱵᱚᱣᱟᱜ ᱱᱚᱣᱟ ᱞᱟᱭ ᱞᱟᱠᱪᱟᱨ ᱠᱚ ᱯᱤᱪᱷᱟᱹ ᱞᱮᱫᱼᱟ, ᱩᱱ ᱡᱚᱦᱚᱜ ᱫᱚ ᱱᱟᱦᱟᱜ ᱥᱟᱨ ᱥᱟᱹᱜᱩᱱ ᱫᱚ ᱯᱨᱚᱛᱷᱚᱢ ᱱᱚᱣᱟ ᱥᱟᱨᱡᱚᱢ ᱵᱩᱴᱟᱹ ᱨᱮᱜᱮ ᱠᱚ ᱧᱟᱢ ᱞᱮᱫᱼᱟ᱾ ᱟᱨ ᱚᱸᱰᱮ ᱜᱮ ᱫᱷᱚᱨᱚᱢ ᱫᱚᱠᱚ ᱧᱟᱢ ᱞᱮᱫᱮᱭᱟ, ᱟᱨ ᱩᱯᱨᱩᱢ ᱦᱚᱸᱠᱚ ᱴᱷᱤᱠᱟᱹ ᱞᱮᱫᱼᱟ, ᱵᱟᱧᱪᱟᱣ ᱨᱮᱱᱟᱜ ᱦᱚᱨ ᱦᱚᱸᱠᱚ ᱧᱟᱢ ᱞᱮᱫᱼᱟ᱾ ᱟᱨ ᱠᱷᱚᱫᱮ ᱢᱟᱛᱠᱚᱢ ᱵᱩᱴᱟᱹ ᱨᱮ ᱚᱠᱟ ᱵᱚ ᱞᱟᱹᱭᱮᱜᱼᱟ, ᱚᱱᱟ ᱫᱚ, ᱦᱟᱱᱟ ᱫᱚ ᱥᱟᱹᱨᱤ ᱥᱟᱨᱡᱚᱢ ᱫᱚ ᱚᱠᱟ ᱵᱚ ᱞᱟᱹᱭᱟᱜ ᱠᱟᱱᱟ, ᱚᱱᱟ ᱫᱚ ᱢᱟᱨᱟᱝ ᱵᱩᱨᱩᱣᱟᱜ, ᱟᱨ ᱱᱚᱣᱟ ᱠᱷᱚᱫᱮ ᱢᱟᱛᱠᱚᱢ ᱫᱚ ᱡᱟᱦᱮᱨ ᱟᱭᱳᱣᱟᱜ ᱛᱚᱣᱟ ᱫᱟᱨᱮ ᱠᱟᱱᱟ᱾ ᱢᱮᱱᱠᱷᱟᱱ ᱱᱩᱠᱤᱱᱟᱜ ᱩᱢᱩᱞ ᱨᱮᱜᱮ ᱦᱮᱱᱟᱜ ᱵᱚᱣᱟ, ᱟᱨ ᱚᱱᱟ ᱠᱷᱟᱹᱛᱤᱨ ᱜᱮ ᱚᱱᱟᱜᱮ ᱛᱮᱦᱮᱧ ᱩᱱᱠᱤᱱᱟᱜ ᱡᱟᱸᱜᱟ ᱯᱚᱨᱟᱭᱱᱤ ᱨᱮᱵᱚ ᱥᱟᱢᱟᱝ ᱮᱜᱼᱟ᱾ ᱱᱚᱜᱼᱚ ᱱᱚᱣᱟ ᱜᱮ ᱚᱱᱟ ᱥᱟᱝ ᱟᱵᱚᱣᱟᱜ ᱡᱚᱛᱷᱟᱛ ᱩᱯᱨᱩᱢ ᱫᱚ᱾ ᱮᱠᱟᱞ, ᱡᱟᱦᱟᱸ ᱞᱮᱠᱟ ᱠᱤᱱ ᱞᱟᱹᱭᱮᱫ ᱛᱟᱦᱮᱸᱫ, ᱥᱟᱱᱛᱟᱲ ᱥᱟᱞᱟᱜ ᱡᱟᱦᱟᱸ ᱞᱮᱠᱟ ᱢᱮᱱᱟᱜ ᱛᱟᱠᱚᱣᱟ ᱱᱚᱣᱟ ᱯᱷᱟᱹᱜᱩᱱ ᱵᱚᱸᱜᱟ ᱨᱮᱱᱟᱜ ᱥᱟᱹᱜᱟᱹᱭ, ᱟᱹᱰᱤ ᱢᱟᱨᱟᱝ ᱥᱟᱹᱜᱟᱹᱭ ᱢᱮᱱᱟᱜᱼᱟ᱾ ᱱᱚᱣᱟ ᱱᱮᱛᱟᱨ ᱨᱮᱱᱟᱜ ᱥᱟᱹᱜᱟᱹᱭ ᱫᱚ ᱵᱟᱝ ᱠᱟᱱᱟ, ᱢᱟᱹᱱᱢᱤ ᱥᱤᱨᱡᱚᱱ ᱠᱷᱚᱱᱟᱜ ᱱᱚᱣᱟ ᱥᱟᱹᱜᱟᱹᱭ ᱫᱚ ᱢᱮᱱᱟᱜ ᱟᱹᱜᱩ ᱠᱟᱱᱟ ᱥᱟᱱᱛᱟᱲ ᱜᱟᱛᱟᱠ ᱨᱮ᱾ ᱡᱟᱦᱟᱸ ᱛᱤᱱᱟᱹᱜ ᱟᱹᱫᱤᱵᱟᱹᱥᱤ ᱡᱟᱹᱛᱤ ᱠᱚ ᱢᱮᱱᱟᱜ ᱠᱚᱣᱟ, ᱩᱱᱠᱩ ᱜᱟᱛᱟᱠ ᱨᱮᱦᱚᱸ ᱢᱮᱱᱟᱜᱼᱟ᱾ ᱢᱮᱱᱠᱷᱟᱱ ᱱᱚᱰᱮ ᱧᱮᱞ ᱧᱟᱢ ᱞᱮᱱ ᱛᱟᱦᱮᱸᱫ ᱱᱚᱣᱟ ᱯᱷᱟᱹᱜᱩᱱ ᱵᱚᱸᱜᱟ ᱨᱮ ᱵᱟᱦᱟ ᱯᱟᱨᱟᱵᱽ, ᱢᱮᱱᱫᱚ 5 ᱥᱮᱨᱢᱟ ᱨᱮ ᱱᱤᱭᱟᱹ ᱫᱷᱟᱣ ᱫᱚ ᱡᱷᱚᱛᱚ ᱠᱷᱚᱱᱟᱜ ᱢᱟᱨᱟᱝ ᱫᱟᱲᱮ, ᱢᱟᱱᱮ ᱟᱹᱰᱤ ᱜᱟᱱ ᱫᱟᱲᱮ ᱛᱮᱦᱮᱧ ᱠᱚ ᱵᱚᱸᱜᱟ ᱞᱮᱫ ᱠᱚ ᱛᱟᱦᱮᱸᱫ᱾ ᱤᱨᱟᱹᱞ ᱟᱨᱮ ᱜᱚᱴᱟᱝ ᱫᱟᱲᱮ ᱱᱚᱰᱮ ᱠᱚ ᱵᱚᱸᱜᱟ ᱞᱮᱫ ᱠᱚ ᱛᱟᱦᱮᱸᱫ᱾ ᱮᱠᱟᱞ, ᱚᱱᱟ ᱠᱩᱞᱤ ᱥᱟᱱᱟᱧᱟ ᱜᱚᱢᱠᱮ, ᱡᱟᱦᱟᱸ ᱞᱮᱠᱟ ᱚᱱᱟ ᱯᱷᱟᱹᱜᱩᱱ ᱵᱚᱸᱜᱟ ᱨᱮ ᱡᱟᱦᱟᱸ ᱞᱮᱠᱟ ᱵᱮᱛᱠᱩᱸᱫᱽᱨᱤ ᱰᱤᱦᱤ ᱨᱮ ᱡᱟᱦᱟᱸ ᱞᱮᱠᱟ ᱠᱚ ᱴᱷᱟᱹᱣᱠᱟᱹ ᱞᱮᱫ ᱛᱟᱦᱮᱸᱫ ᱯᱟᱨᱟᱵᱽ ᱨᱮᱱᱟᱜ, ᱯᱟᱨᱟᱵᱽ ᱯᱩᱱᱟᱹᱭ ᱨᱮᱱᱟᱜ ᱠᱟᱹᱢᱤ ᱦᱚᱨᱟ, ᱢᱩᱞᱩᱜ 5 ᱢᱟᱦᱟ, ᱢᱩᱞᱩᱜ ᱟᱨᱦᱚᱸ ᱠᱩᱱᱟᱹᱢᱤ, ᱢᱮᱱᱠᱷᱟᱱ ᱱᱚᱣᱟ ᱯᱷᱟᱹᱜᱩᱱ ᱵᱚᱸᱜᱟ ᱨᱮᱫᱚ ᱵᱟᱝ ᱧᱮᱞ ᱧᱟᱢᱚᱜ ᱠᱟᱱᱟ ᱢᱩᱞᱩᱜ 5 ᱢᱟᱦᱟ ᱨᱮᱱᱟᱜ ᱵᱚᱸᱜᱟ ᱵᱩᱨᱩ᱾ ᱪᱮᱫᱟᱜ ᱜᱩᱨᱩ ᱜᱚᱢᱠᱮ ᱫᱚᱠᱚ ᱢᱟᱱᱟᱭ ᱠᱟᱱᱟ, ᱢᱮᱱᱠᱷᱟᱱ ᱜᱩᱨᱩ ᱜᱚᱢᱠᱮᱭᱟᱜ ᱚᱞ ᱫᱚ ᱵᱟᱠᱚ ᱢᱟᱱᱟᱭᱟ, ᱱᱚᱝᱠᱟ ᱦᱚᱸ ᱪᱤᱱᱛᱟᱹ ᱜᱚᱫᱚᱜᱼᱟ᱾ ᱪᱮᱫ ᱵᱤᱱ ᱞᱟᱹᱭᱟ? ᱟᱫᱚ ᱱᱚᱣᱟ ᱱᱤᱱᱟᱹᱜ ᱞᱤᱧ ᱞᱟᱹᱭᱟ, ᱡᱟᱦᱟᱸ 1977 ᱥᱟᱞᱮ ᱨᱮ ᱵᱮᱛᱠᱩᱸᱫᱽᱨᱤ ᱰᱟᱹᱦᱤ ᱨᱮ ᱡᱟᱦᱟᱸ ᱯᱮ ᱥᱤᱧ ᱯᱮ ᱧᱤᱫᱟᱹ ᱟᱪᱟᱨ ᱵᱤᱪᱟᱹᱨ ᱠᱟᱛᱮᱫ ᱡᱟᱦᱟᱸ ᱯᱟᱨᱟᱵᱽ ᱯᱩᱱᱟᱹᱭ ᱠᱚ ᱴᱷᱟᱹᱣᱠᱟᱹ ᱟᱠᱟᱫᱼᱟ᱾ ᱟᱫᱚ ᱱᱚᱣᱟ ᱡᱟᱦᱮᱨ ᱵᱚᱸᱜᱟ ᱡᱟᱦᱟᱸ ᱦᱤᱞᱳᱜ ᱢᱟᱱᱮ ᱢᱩᱞᱩᱜ 5 ᱢᱟᱦᱟ ᱨᱮᱵᱚᱱ ᱵᱚᱸᱜᱟ ᱵᱩᱨᱩᱜᱼᱟ ᱢᱮᱱᱛᱮ ᱠᱚ ᱴᱷᱟᱹᱣᱠᱟᱹ ᱟᱠᱟᱫᱼᱟ᱾ ᱟᱫᱚ ᱥᱚᱝᱵᱤᱫᱷᱟᱱ ᱨᱮ ᱡᱟᱦᱟᱸ ᱟᱹᱭᱤᱱ ᱠᱟᱹᱱᱩᱱ ᱵᱮᱱᱟᱣ ᱞᱮᱱ ᱞᱮᱠᱟ ᱥᱟᱶᱛᱟ ᱨᱮᱱᱟᱜ ᱟᱹᱱᱟᱹᱨᱤ ᱠᱚ ᱚᱞ ᱛᱚᱞ ᱟᱠᱟᱫᱼᱟ᱾ ᱟᱫᱚ ᱱᱩᱠᱩ ᱵᱟᱠᱚ ᱢᱟᱱᱟᱣ ᱵᱟᱛᱟᱣ ᱨᱮᱱᱟᱜ ᱠᱟᱛᱷᱟ ᱫᱚ ᱱᱚᱣᱟ ᱠᱟᱱᱟ, ᱩᱱᱠᱩ ᱢᱟᱱᱮ ᱥᱮᱪᱮᱫ ᱨᱮᱱᱟᱜ ᱟᱱᱟᱴ᱾ ᱩᱱᱠᱩ ᱵᱟᱠᱚ ᱥᱤᱠᱷᱱᱟᱹᱛ ᱟᱠᱟᱱᱟ, ᱵᱟᱠᱚ ᱪᱮᱸᱜᱷᱟ ᱟᱠᱟᱱᱟ, ᱵᱟᱠᱚ ᱪᱤᱨᱜᱟᱹᱞ ᱟᱠᱟᱱᱟ᱾ ᱟᱨ ᱩᱱᱠᱩ ᱟᱵᱚᱣᱟᱜ ᱡᱟᱱᱟᱢ ᱟᱲᱟᱝ ᱛᱮ ᱥᱤᱠᱷᱱᱟᱹᱛ ᱫᱚᱨᱠᱟᱨ᱾ ᱱᱤᱛᱚᱜ ᱫᱚ ᱚᱱᱟ ᱮᱴᱟᱜᱟᱜ, ᱢᱟᱱᱮ ᱪᱷᱟᱹᱛᱤᱠᱟᱜ ᱥᱤᱠᱷᱱᱟᱹᱛ ᱚᱨᱥᱚᱝ ᱛᱮ ᱩᱱᱠᱩ ᱫᱚ ᱮᱴᱟᱜ ᱥᱮᱱ ᱠᱚ ᱢᱚᱦᱰᱟ ᱟᱠᱟᱱᱟ᱾ ᱟᱨ ᱱᱤᱛᱟᱜ ᱡᱩᱜᱽ ᱨᱮ ᱡᱟᱦᱟᱸ ᱛᱤᱱᱟᱹᱜ ᱟᱵᱚ ᱱᱩᱠᱩ ᱢᱟᱹᱡᱷᱤ ᱢᱚᱬᱮ ᱢᱟᱯᱟᱧᱡᱤ ᱠᱚ, ᱥᱟᱱᱟᱢ ᱦᱚᱲ ᱟᱨ ᱱᱟᱭᱠᱮ ᱵᱟᱵᱟ ᱠᱚ ᱟᱵᱚᱣᱟᱜ ᱡᱟᱱᱟᱢ ᱟᱲᱟᱝ ᱛᱮᱠᱚ ᱥᱮᱪᱮᱫ ᱞᱮᱱᱠᱷᱟᱱ, ᱮᱸᱰᱮᱱᱟᱜ ᱱᱩᱠᱩ ᱴᱷᱤᱠ ᱢᱩᱞᱩᱜ 5 ᱢᱟᱦᱟ ᱫᱤᱱ ᱨᱮ ᱡᱟᱦᱟᱸᱭ ᱜᱩᱨᱩ ᱜᱚᱢᱠᱮ ᱟᱨ ᱨᱟᱭᱨᱤᱛ ᱟᱹᱨᱤᱪᱟᱹᱞᱤ ᱛᱮ ᱩᱱᱠᱩ ᱠᱚ ᱵᱩᱡᱷᱟᱹᱣ ᱫᱟᱲᱮᱭᱟᱜᱼᱟ ᱟᱨ ᱚᱱᱟ ᱚᱱᱩᱥᱟᱨ ᱠᱚ ᱢᱟᱱᱟᱣ ᱵᱟᱛᱟᱣ ᱫᱟᱲᱮᱭᱟᱜᱼᱟ᱾ ᱨᱟᱠᱟᱵᱟ, ᱡᱩᱫᱤ ᱜᱩᱨᱩ ᱜᱚᱢᱠᱮ ᱵᱟᱝ ᱢᱟᱱᱟᱜ ᱠᱟᱱ ᱛᱟᱭᱟ, ᱡᱟᱦᱟᱸ ᱞᱮᱠᱟ ᱚᱞ ᱠᱩᱞᱟ, ᱢᱮᱱᱠᱷᱟᱱ ᱜᱩᱨᱩ ᱜᱚᱢᱠᱮ ᱚᱯᱚᱢᱟᱱ ᱟᱠᱟᱱ ᱞᱮᱠᱟ ᱦᱚᱸ ᱠᱟᱛᱷᱟ ᱞᱟᱹᱭ ᱜᱚᱫᱚᱜᱼᱟ᱾ ᱦᱚᱸ, ᱚᱱᱠᱟ ᱦᱚᱸ᱾ ᱚᱱᱟ ᱟᱹᱰᱤ ᱥᱟᱹᱨᱤ ᱠᱟᱛᱷᱟ ᱠᱟᱱᱟ᱾ ᱮᱱᱠᱷᱟᱱ ᱚᱞ ᱵᱚᱱ ᱢᱟᱱᱟᱣ ᱵᱟᱛᱟᱣᱮᱜᱼᱟ, ᱮᱱᱠᱷᱟᱱ ᱟᱡᱟᱜ ᱟᱹᱱᱟᱹᱨᱤ, ᱡᱟᱦᱟᱸ ᱦᱤᱞᱳᱜ ᱯᱟᱨᱟᱵᱽ ᱯᱩᱱᱟᱹᱭ ᱱᱮᱰᱟ ᱴᱷᱟᱹᱣᱠᱟᱹ ᱠᱟᱱᱟ, ᱚᱱᱟ ᱪᱮᱫᱟᱜ ᱵᱟᱵᱚᱱ ᱢᱟᱱᱟᱣ ᱵᱟᱛᱟᱣᱟ? ᱚᱱᱟ ᱦᱚᱸ ᱢᱟᱱᱟᱣ ᱵᱟᱛᱟᱣ ᱞᱮᱠᱷᱟᱱ ᱟᱵᱚᱣᱟᱜ ᱜᱮ ᱱᱟᱯᱟᱭ ᱦᱩᱭᱩᱜᱼᱟ᱾ ᱡᱟᱦᱟᱸ ᱞᱮᱠᱟ ᱟᱵᱚ ᱢᱤᱫ ᱫᱤᱱ ᱛᱮ, ᱟᱵᱚᱱᱟᱜ ᱞᱟᱠᱪᱟᱨ ᱥᱮᱨᱮᱧ ᱨᱮᱦᱚᱸᱭ ᱞᱟᱹᱭ ᱠᱟᱜᱼᱟ, ᱡᱟᱦᱮᱨ ᱨᱮ ᱵᱚᱸᱜᱟ ᱨᱮ ᱵᱩᱨᱩ, ᱢᱟᱱᱮ ᱡᱟᱦᱮᱨ ᱨᱮ ᱜᱚᱨᱟᱢ ᱨᱮ ᱵᱚᱸᱜᱟ ᱨᱮ ᱵᱩᱨᱩ ᱨᱮ ᱡᱚᱛᱚ ᱜᱮ ᱢᱤᱫ ᱢᱚᱱ ᱛᱮᱵᱚ ᱫᱮᱵᱟ ᱥᱮᱵᱟᱭᱟ᱾ ᱮᱴᱟᱜ ᱫᱷᱚᱨᱚᱢ ᱵᱚᱸᱜᱟ ᱵᱟᱵᱚ ᱥᱮᱵᱟ ᱠᱚᱣᱟ, ᱟᱵᱚᱨᱮᱱ ᱠᱚ ᱵᱚᱸᱜᱟ ᱨᱮᱜᱮ ᱢᱚᱱ ᱵᱚᱱ ᱫᱚᱦᱚᱭᱟ᱾ ᱟᱫᱚ ᱩᱱᱤ, ᱦᱚᱸᱜᱼᱚᱭ ᱡᱮ ᱮᱴᱟᱜ ᱫᱷᱚᱨᱚᱢ ᱵᱚᱸᱜᱟ, ᱟᱹᱰᱤᱜᱟᱱ ᱡᱟᱦᱮᱨ ᱜᱟᱲ, ᱟᱹᱰᱤᱜᱟᱱ ᱧᱮᱞ ᱟᱠᱟᱱᱟ, ᱟᱹᱰᱤ ᱨᱚᱠᱚᱢ ᱵᱚᱸᱜᱟ ᱦᱚᱸᱠᱚ ᱨᱟᱠᱟᱵ ᱟᱠᱟᱫ ᱠᱚᱣᱟ᱾ ᱟᱫᱚ ᱤᱧᱟᱹᱜ ᱢᱮᱱ ᱫᱚ, ᱡᱟᱦᱟᱸ ᱞᱮᱠᱟ ᱮᱨᱟ ᱛᱟᱦᱮᱸ ᱛᱩᱞᱩᱡ ᱟᱨ ᱢᱤᱫᱴᱟᱝ ᱮᱨᱟᱢ ᱟᱹᱜᱩ ᱞᱮᱠᱷᱟᱱ ᱡᱟᱦᱟᱸ ᱞᱮᱠᱟᱛᱮ ᱦᱤᱨᱳᱢᱮᱭᱟ ᱦᱩᱭᱩᱜᱼᱟ, ᱚᱱᱠᱟᱜᱮ ᱡᱟᱦᱮᱨ ᱜᱟᱲ ᱨᱮᱦᱚᱸ ᱮᱴᱟᱜ ᱞᱮᱠᱟᱱ ᱵᱚᱸᱜᱟ ᱡᱩᱫᱤᱢ ᱠᱷᱟᱹᱲᱮᱭᱟ, ᱮᱱᱠᱷᱟᱱ ᱵᱚᱸᱜᱟ ᱵᱚᱸᱜᱟ ᱦᱤᱨᱳᱢᱮᱭᱟ ᱦᱩᱭᱩᱜᱼᱟ᱾ ᱟᱫᱚ ᱱᱟᱱᱟ ᱯᱤᱲᱟᱹ ᱦᱤᱡᱩᱜᱼᱟ, ᱚᱱᱟ ᱡᱟᱦᱮᱨ ᱟᱹᱰᱤᱜᱟᱱ ᱮᱴᱠᱮᱴᱚᱬᱮ ᱥᱚᱢᱚᱥᱥᱟ ᱚᱱᱠᱟ ᱦᱤᱡᱩᱜᱼᱟ ᱟᱨ ᱚᱱᱟ ᱥᱚᱢᱟᱫᱷᱟᱱ ᱢᱩᱥᱠᱤᱞ ᱜᱮᱭᱟ᱾ ᱟᱫᱚ ᱤᱧᱟᱹᱜ ᱫᱤᱥᱚᱢ ᱦᱚᱲ ᱴᱷᱮᱱ ᱱᱤᱱᱟᱹᱜ ᱱᱮᱦᱚᱨ, ᱡᱟᱦᱮᱨ ᱵᱚᱸᱜᱟ ᱟᱵᱚ ᱛᱟᱵᱚᱱ ᱡᱟᱦᱟᱸ ᱛᱤᱱᱟᱹᱜ ᱢᱟᱨᱟᱝ ᱵᱩᱨᱩ, ᱡᱟᱦᱮᱨ ᱟᱭᱳ ᱠᱚ, ᱢᱚᱬᱮ ᱠᱚ ᱛᱩᱨᱩᱭ ᱠᱚ, ᱥᱤᱢᱟᱹ ᱥᱟᱲᱮ ᱵᱚᱸᱜᱟ ᱠᱚ, ᱩᱱᱠᱩ ᱵᱮᱜᱚᱨ ᱮᱴᱟᱜ ᱵᱚᱸᱜᱟ ᱟᱞᱚᱵᱚᱱ ᱨᱟᱠᱟᱵ ᱠᱚᱢᱟ᱾ ᱮᱴᱟᱜ ᱵᱚᱸᱜᱟ ᱨᱟᱠᱟᱵ ᱞᱮᱠᱷᱟᱱ ᱵᱚᱸᱜᱟ ᱵᱚᱸᱜᱟ ᱠᱚ ᱦᱤᱨᱳᱢᱮᱭᱟ, ᱡᱟᱦᱮᱨ ᱜᱟᱲ ᱨᱮ ᱢᱟᱱᱮ ᱱᱟᱱᱟ ᱦᱩᱱᱟᱹᱨᱟᱜ ᱮᱴᱠᱮᱴᱚᱬᱮ ᱦᱩᱭᱩᱜᱼᱟ, ᱱᱟᱭᱠᱮ ᱪᱮᱛᱟᱱ ᱨᱮ ᱮᱴᱠᱮᱴᱚᱬᱮ ᱦᱩᱭᱩᱜᱼᱟ, ᱟᱹᱛᱩ ᱫᱤᱥᱚᱢ ᱨᱮ ᱦᱚᱸ ᱮᱴᱠᱮᱴᱚᱬᱮ ᱦᱩᱭᱩᱜᱼᱟ᱾ ᱟᱫᱚ ᱚᱱᱟ ᱡᱤᱱᱤᱥ ᱟᱞᱚ ᱦᱩᱭᱩᱜ ᱢᱟ᱾ ᱜᱚᱢᱠᱮ, ᱢᱩᱪᱟᱹᱫ ᱨᱮ ᱪᱮᱫ ᱵᱤᱱ ᱞᱟᱹᱭᱟ ᱫᱤᱥᱚᱢ ᱦᱚᱲ ᱵᱟᱠᱷᱨᱟ, ᱱᱚᱣᱟ ᱢᱩᱞᱩᱜ 5 ᱢᱟᱦᱟ ᱵᱟᱠᱷᱨᱟ ᱪᱮᱫ ᱵᱤᱱ ᱞᱟᱹᱭᱟ? ᱢᱩᱞᱩᱜ 5 ᱢᱟᱦᱟ ᱵᱟᱠᱷᱨᱟ ᱱᱤᱱᱟᱹᱜ ᱞᱤᱧ ᱞᱟᱹᱭᱟ, ᱥᱟᱱᱟᱢ ᱵᱷᱟᱨᱚᱛ ᱫᱤᱥᱚᱢ ᱨᱮ ᱟᱨ ᱵᱟᱝ ᱫᱷᱟᱹᱨᱛᱤ ᱨᱮ ᱥᱟᱱᱟᱢ ᱦᱚᱲᱜᱮ ᱚᱱᱟ ᱢᱩᱞᱩᱜ 5 ᱢᱟᱦᱟ ᱨᱮᱵᱚᱱ ᱢᱟᱱᱟᱣᱟ᱾ ᱢᱟᱱᱟᱣ ᱞᱮᱱᱠᱷᱟᱱ ᱟᱵᱚᱣᱟᱜ ᱜᱮ ᱞᱟᱵᱷ ᱦᱩᱭᱩᱜᱼᱟ᱾ ᱪᱮᱫ ᱞᱟᱵᱷ ᱦᱩᱭᱩᱜᱼᱟ? ᱦᱚᱭᱛᱳ ᱤᱧ ᱫᱚ ᱥᱚᱨᱠᱟᱨ ᱚᱲᱟᱜ ᱨᱤᱧ ᱜᱩᱛᱤ ᱟᱠᱟᱱᱟ, ᱟᱨ ᱮᱢᱟᱱ ᱛᱮᱢᱟᱱ ᱚᱱᱠᱟᱱᱟᱜ ᱦᱩᱭᱩᱜᱼᱟ᱾ ᱟᱫᱚ ᱢᱤᱫᱴᱮᱱ ᱫᱤᱱ ᱵᱚᱱ ᱢᱟᱱᱟᱣ ᱞᱮᱠᱷᱟᱱ ᱱᱤᱱᱟᱹᱜ ᱞᱟᱵᱷ ᱦᱩᱭᱩᱜᱼᱟ, ᱥᱚᱨᱠᱟᱨ ᱩᱱᱤ ᱵᱟᱭ ᱵᱟᱰᱟᱭ ᱫᱟᱲᱮᱭᱟᱜ ᱠᱟᱱᱟ ᱛᱤᱥᱚᱜ ᱟᱵᱚᱣᱟᱜ ᱵᱟᱦᱟ ᱯᱚᱨᱚᱵᱽ ᱫᱤᱱ ᱫᱚ᱾ ᱫᱷᱚᱨᱚ ᱛᱮᱦᱮᱧ ᱵᱚᱱ ᱢᱟᱱᱟᱣᱮᱫᱼᱟ ᱱᱚᱣᱟ ᱟᱹᱛᱩ ᱨᱮ, ᱜᱟᱯᱟ ᱦᱟᱸᱰᱮ ᱵᱚᱱ ᱢᱟᱱᱟᱣᱟ, ᱢᱮᱭᱟᱝ ᱦᱟᱸᱰᱮ ᱵᱚᱱ ᱢᱟᱱᱟᱣᱟ, ᱦᱟᱸᱰᱮ ᱮᱢᱟᱱ ᱛᱮᱢᱟᱱ ᱫᱤᱱ ᱨᱮ ᱚᱠᱟ ᱫᱤᱱ ᱩᱱᱤ ᱟᱢᱟᱜ ᱥᱚᱨᱠᱟᱨ ᱪᱤᱠᱟᱹᱭ ᱵᱟᱲᱟᱭ ᱠᱮᱭᱟ ᱡᱮ ᱚᱠᱟ ᱫᱤᱱ ᱫᱚ ᱟᱢᱟᱜ ᱵᱟᱦᱟ ᱯᱚᱨᱚᱵᱽ ᱫᱤᱱ? ᱟᱫᱚ ᱢᱤᱫᱴᱟᱝ ᱫᱤᱱ ᱨᱮ ᱥᱟᱱᱟᱢ ᱢᱟᱱᱮ ᱵᱷᱟᱨᱚᱛ ᱫᱤᱥᱚᱢ ᱟᱨ ᱵᱟᱝ ᱱᱚᱣᱟ ᱫᱷᱟᱹᱨᱛᱤ ᱨᱮ ᱢᱩᱞᱩᱜ 5 ᱢᱟᱦᱟ ᱢᱤᱫᱴᱟᱝ ᱫᱤᱱ ᱨᱮᱵᱚᱱ ᱵᱚᱸᱜᱟ ᱵᱩᱨᱩ ᱞᱮᱱᱠᱷᱟᱱ ᱥᱚᱨᱠᱟᱨ ᱦᱚᱸ ᱵᱟᱲᱟᱭᱟ ᱛᱮᱦᱮᱧ ᱫᱤᱱ ᱢᱟ ᱜᱚᱴᱟ ᱜᱮᱠᱚ ᱵᱚᱸᱜᱟ ᱵᱩᱨᱩᱭᱮᱫᱼᱟ, ᱮᱱᱠᱷᱟᱱ ᱥᱚᱨᱠᱟᱨᱟᱜ ᱞᱩᱛᱩᱨ ᱛᱮ ᱥᱮᱴᱮᱨᱚᱜᱼᱟ ᱟᱨ ᱥᱚᱨᱠᱟᱨᱤ ᱪᱷᱩᱴᱤ ᱦᱚᱸᱵᱚᱱ ᱧᱟᱢ ᱫᱟᱲᱮᱭᱟᱜᱼᱟ᱾ ᱟᱹᱰᱤ ᱟᱭᱢᱟ ᱥᱟᱨᱦᱟᱣ ᱜᱚᱢᱠᱮ᱾ ᱡᱟᱦᱟᱸ ᱞᱮᱠᱟ ᱧᱮᱞ ᱜᱚᱫᱚᱜᱼᱟ, ᱡᱟᱦᱟᱸ ᱛᱤᱱᱟᱹᱜ ᱥᱟᱱᱛᱟᱲ ᱜᱟᱛᱟᱠ ᱦᱚᱲ ᱫᱚ ᱩᱱᱠᱩ ᱫᱚ ᱯᱨᱟᱠᱨᱤᱛᱤᱠ ᱯᱩᱡᱟᱹ ᱠᱟᱱᱟ ᱠᱚ, ᱡᱟᱦᱟᱸ ᱫᱚ ᱫᱟᱨᱮ ᱫᱷᱤᱨᱤ ᱱᱟᱹᱲᱤ ᱠᱚ ᱱᱚᱝᱠᱟ ᱠᱚ ᱵᱚᱸᱜᱟᱜᱼᱟ᱾ ᱢᱮᱱᱠᱷᱟᱱ ᱩᱱᱠᱩ ᱫᱚ ᱢᱟᱭᱟᱢ ᱪᱚᱰᱚᱨ ᱵᱚᱸᱜᱟ ᱠᱟᱱᱟ ᱠᱚ, ᱦᱟᱺᱰᱤ ᱠᱚ ᱪᱚᱰᱚᱨᱟ᱾ ᱢᱮᱱᱠᱷᱟᱱ ᱩᱱᱠᱩ ᱫᱚ ᱚᱠᱟ ᱢᱩᱱᱫᱽᱨᱤ ᱥᱮ ᱚᱠᱚᱭ ᱢᱩᱨᱛᱤ ᱫᱚ ᱵᱟᱝ ᱠᱚ ᱵᱚᱸᱜᱟ ᱟᱠᱚᱣᱟ᱾ ᱢᱮᱱᱠᱷᱟᱱ ᱱᱤᱛᱚᱜ ᱧᱮᱞᱚᱜ ᱠᱟᱱᱟ ᱥᱟᱱᱛᱟᱲ ᱜᱟᱛᱟᱠ ᱨᱮ ᱟᱹᱰᱤ ᱜᱟᱱ ᱱᱚᱝᱠᱟᱱᱟᱜ ᱪᱤᱛᱟᱹᱨ ᱧᱮᱞᱚᱜ ᱠᱟᱱᱟ᱾ ᱢᱮᱱᱠᱷᱟᱱ ᱱᱚᱰᱮ ᱠᱷᱚᱱᱟᱜ ᱜᱚᱢᱠᱮ ᱛᱟᱠᱚᱣᱟᱜ ᱠᱟᱛᱷᱟ ᱠᱷᱚᱱᱟᱜ ᱱᱚᱣᱟ ᱵᱟᱲᱟᱭᱚᱜ ᱠᱟᱱ ᱛᱟᱦᱮᱸᱫ, ᱢᱮᱱᱠᱷᱟᱱ ᱱᱚᱝᱠᱟᱱᱟᱜ ᱡᱩᱫᱤ ᱦᱟᱯᱮᱱ ᱫᱤᱱ ᱨᱮ ᱦᱤᱡᱩᱜᱼᱟ, ᱢᱮᱱᱠᱷᱟᱱ ᱫᱚ ᱟᱹᱫᱤᱵᱟᱹᱥᱤ ᱠᱚ ᱢᱩᱪᱟᱹᱫᱚᱜᱼᱟ᱾ ᱛᱮᱦᱮᱧ ᱡᱟᱦᱟᱸ ᱞᱮᱠᱟ ᱱᱚᱰᱮᱱᱟᱜ ᱵᱚᱸᱜᱟ ᱵᱩᱨᱩ ᱧᱮᱞ ᱧᱟᱢ ᱞᱮᱱ ᱛᱟᱦᱮᱸᱫ, ᱱᱚᱣᱟ ᱵᱤᱞᱟᱹᱛ ᱫᱤᱥᱚᱢ, ᱱᱚᱣᱟ ᱩᱰᱤᱥᱟ ᱨᱮᱱᱟᱜ ᱵᱤᱞᱟᱹᱛ ᱫᱤᱥᱚᱢ ᱡᱟᱦᱟᱸ ᱞᱮᱠᱟ, ᱱᱚᱣᱟ ᱫᱚ ᱫᱚᱨᱭᱟ ᱫᱷᱟᱨᱮ ᱨᱮ ᱟᱹᱰᱤ ᱱᱟᱯᱟᱭ᱾ ᱩᱱᱠᱩ ᱫᱚ ᱡᱟᱦᱟᱸ ᱫᱤᱥᱚᱢ ᱠᱷᱚᱱᱟᱜ ᱠᱚ ᱦᱮᱡ ᱟᱠᱟᱱ, ᱢᱮᱱᱠᱷᱟᱱ ᱱᱚᱣᱟ ᱫᱤᱥᱚᱢ ᱨᱮᱫᱚ ᱦᱟᱱᱟ ᱫᱤᱥᱚᱢ ᱨᱮᱱᱟᱜ ᱨᱟᱭᱨᱤᱛ ᱫᱚᱠᱚ ᱵᱟᱧᱪᱟᱣ ᱟᱹᱜᱩ ᱟᱠᱟᱫᱼᱟ᱾ ᱟᱨ ᱚᱱᱟ ᱨᱟᱭᱨᱤᱛ ᱞᱮᱠᱟ ᱛᱮᱜᱮ ᱛᱮᱦᱮᱧ ᱵᱚᱸᱜᱟ ᱵᱩᱨᱩ ᱧᱮᱞ ᱧᱟᱢ ᱞᱮᱱ ᱛᱟᱦᱮᱸᱫ᱾ ᱠᱮᱢᱮᱨᱟᱢᱮᱱ ᱠᱷᱮᱨᱣᱟᱲ ᱥᱟᱶ ᱤᱧ ᱥᱩᱵᱨᱚᱛ ᱠᱩᱢᱟᱨ ᱢᱩᱨᱢᱩ, ᱱᱚᱣᱟ ᱡᱚᱞᱮᱥᱚᱨ ᱠᱷᱚᱱᱟᱜ ᱴᱨᱟᱭᱤᱵᱽ ᱴᱤᱵᱷᱤ᱾ ᱧᱮᱞ ᱠᱮᱫᱟ ᱵᱚᱱ ᱱᱤᱛᱟᱜ ᱠᱷᱚᱵᱚᱨ᱾ ᱟᱨᱚ ᱡᱟᱹᱥᱛᱤ ᱠᱷᱚᱵᱚᱨ ᱠᱚ ᱵᱟᱲᱟᱭ ᱞᱟᱹᱜᱤᱫ ᱧᱮᱞ ᱞᱮᱜᱮ ᱛᱟᱦᱮᱱ ᱯᱮ ᱴᱨᱟᱭᱤᱵᱽ ᱴᱤᱵᱷᱤ᱾ ᱢᱟ ᱮᱱᱠᱷᱟᱱ ᱡᱚᱦᱟᱨ᱾ Santali Special, sponsored by Nature Pure, rice bran oil and mustard oil, 100% natural and 100% healthy. Co-sponsored by Kalyani Fish Feed, faster growth and maximum farming profits.